ᱜᱟᱛᱮ ᱠᱚ, ᱡᱷᱟᱲᱠᱷᱚᱸᱰ ᱯᱚᱱᱚᱛ ᱫᱷᱟᱱᱵᱟᱫᱽ ᱡᱮᱞᱟ ᱨᱮᱱ ᱢᱤᱫᱴᱮᱱ ᱚᱱᱠᱟᱱ ᱥᱟᱱᱛᱟᱞ ᱵᱚᱭᱦᱟ, ᱡᱟᱦᱟᱸᱭ ᱫᱚ ᱩᱢᱮᱨ 20-22 ᱵᱚᱪᱷᱚᱨ ᱦᱩᱭᱩᱜ ᱠᱟᱱ ᱛᱟᱭᱟ ᱟᱨ ᱱᱤᱛ ᱦᱟᱹᱵᱤᱡ ᱛᱮ ᱩᱱᱤ ᱥᱩᱠᱨᱤ ᱟᱹᱥᱩᱞ ᱠᱟᱛᱮ ᱞᱟᱠᱷᱯᱚᱛᱤ ᱵᱮᱱᱟᱣ ᱠᱟᱱᱟ᱾ ᱦᱳᱭ ᱜᱟᱛᱮ ᱠᱚ, ᱵᱟᱦᱟ ᱠᱟᱱ ᱥᱚᱨᱦᱟᱭ ᱠᱟᱱ ᱥᱩᱠᱨᱤ ᱥᱮᱸᱫᱽᱨᱟ ᱞᱟᱹᱜᱤᱫ ᱦᱚᱲ ᱥᱟᱺᱜᱤᱧ ᱥᱟᱺᱜᱤᱧ ᱠᱷᱚᱱ ᱩᱱᱤ ᱴᱷᱮᱱ ᱠᱚ ᱦᱤᱡᱩᱜ ᱛᱟᱦᱮᱱᱟ᱾ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ ᱜᱮ᱾ ᱛᱚᱵᱮ ᱜᱟᱛᱮ ᱠᱚ, ᱛᱮᱦᱮᱧ ᱤᱧ ᱥᱮᱴᱮᱨ ᱠᱟᱱᱟ ᱡᱷᱟᱲᱠᱷᱚᱸᱰ ᱯᱚᱱᱚᱛ ᱫᱷᱟᱱᱵᱟᱫᱽ ᱡᱮᱞᱟ ᱨᱮᱱᱟᱝ ᱜᱳᱵᱤᱱᱫᱯᱩᱨ ᱯᱨᱚᱠᱷᱚᱸᱰ ᱚᱱᱛᱚᱨᱜᱚᱛ ᱡᱤᱨᱟᱹᱢᱩᱱᱰᱤ ᱟᱛᱳ ᱛᱮ᱾ ᱟᱨ ᱱᱚᱰᱮ ᱢᱤᱫᱴᱮᱱ ᱵᱚᱭᱦᱟ ᱥᱟᱛᱮ ᱧᱟᱯᱟᱢ ᱦᱚᱪᱚ ᱵᱚᱱᱟ, ᱡᱟᱦᱟᱸᱭ ᱫᱚ ᱚᱞᱚᱜ ᱯᱟᱲᱦᱟᱜ ᱨᱮᱱᱟᱜ ᱡᱩᱫᱤ ᱵᱚᱱ ᱠᱟᱛᱷᱟᱭᱟ, ᱛᱚ ᱩᱱᱤ ᱚᱞᱚᱜ ᱯᱟᱲᱦᱟᱜ ᱨᱮᱫᱚ ᱡᱤᱨᱳ ᱜᱮᱭᱟᱭ, ᱢᱮᱱᱠᱷᱟᱱ ᱥᱩᱠᱨᱤ ᱟᱹᱥᱩᱞ ᱨᱮᱫᱚ ᱦᱤᱨᱳ ᱜᱮᱭᱟᱭ᱾ ᱦᱳᱭ ᱜᱟᱛᱮ ᱠᱚ, ᱱᱤᱛᱚᱜ ᱩᱱᱤ ᱴᱷᱮᱱ ᱟᱹᱰᱤ ᱟᱭᱢᱟ ᱥᱩᱠᱨᱤ ᱢᱮᱱᱟᱜ ᱠᱚᱣᱟ, ᱢᱮᱱ ᱫᱟᱲᱮᱭᱟᱜᱼᱟ ᱵᱚᱱ 10ᱴᱤ ᱜᱟᱱ ᱮᱸᱜᱟ ᱢᱮᱱᱟᱜ ᱠᱚᱣᱟ, ᱡᱟᱦᱟᱸ ᱫᱚ ᱞᱟᱹᱴᱩ ᱞᱟᱹᱴᱩ, ᱢᱮᱱ ᱫᱟᱲᱮᱭᱟᱜᱼᱟ ᱵᱚᱱ ᱢᱤᱫᱴᱮᱱ ᱮᱸᱜᱟ ᱜᱮ 1.5 ᱠᱤᱱᱴᱚᱞ, 1 ᱠᱤᱱᱴᱚᱞ ᱚᱱᱠᱟ ᱢᱮᱱᱟᱜ ᱠᱚᱣᱟ᱾ ᱛᱚ ᱧᱮᱞ ᱠᱟᱛᱮ ᱟᱹᱰᱤ ᱦᱟᱦᱟᱲ ᱯᱮ ᱵᱩᱡᱷᱟᱹᱣ ᱛᱮ ᱫᱮᱞᱟᱧ ᱧᱟᱯᱟᱢ ᱦᱚᱪᱚᱭᱮᱫ ᱵᱚᱱᱟ᱾ ᱱᱚᱜᱼᱚᱭ ᱱᱤᱭᱟᱹ ᱠᱟᱱ ᱜᱮᱭᱟ ᱩᱱᱤᱭᱟᱜ, ᱩᱫᱩᱜ ᱠᱚᱢᱮ ᱠᱮᱢᱮᱨᱟᱢᱮᱱ, ᱱᱚᱣᱟ ᱜᱮ ᱩᱱᱤᱭᱟᱜ ᱜᱩᱫᱽᱲᱤ ᱠᱟᱱᱟ, ᱡᱟᱦᱟᱸ ᱥᱩᱠᱨᱤ ᱯᱷᱟᱨᱢ ᱵᱚᱱ ᱢᱮᱱ ᱫᱟᱲᱮᱭᱟᱜᱼᱟ᱾ ᱛᱚ ᱫᱮᱞᱟ ᱦᱟᱸᱜ ᱧᱟᱯᱟᱢ ᱦᱚᱪᱚ ᱵᱚᱱᱟᱹᱧ ᱟᱨ ᱵᱚᱱ ᱢᱤᱫ ᱵᱟᱨᱭᱟ ᱠᱟᱛᱷᱟ, ᱦᱟᱦᱟᱲᱟ ᱠᱟᱛᱷᱟ ᱵᱚᱱ ᱠᱩᱞᱤᱭᱮᱭᱟ, ᱟᱹᱠᱷᱤᱨ ᱱᱤᱱᱟᱹᱜ ᱪᱤᱠᱟᱛᱮ ᱯᱨᱳᱜᱨᱮᱥ ᱠᱮᱫᱟᱭ, ᱪᱤᱠᱟᱛᱮ ᱱᱤᱛ ᱱᱤᱱᱟᱹᱜ ᱮ ᱟᱹᱥᱩᱞ ᱠᱮᱫ ᱠᱚᱣᱟ, ᱛᱤᱥ ᱠᱷᱚᱱ ᱥᱩᱠᱨᱤ ᱟᱹᱥᱩᱞᱮ ᱮᱦᱚᱵ ᱠᱟᱫᱟ ᱟᱨ ᱛᱤᱱᱟᱹᱜ ᱠᱟᱢᱟᱣ ᱛᱟᱦᱮᱱᱟ, ᱱᱚᱣᱟ ᱠᱷᱟᱹᱛᱤᱨ ᱛᱮ ᱥᱟᱱᱟᱢᱟᱜ ᱡᱟᱱᱠᱟᱨᱤ ᱩᱱᱤ ᱦᱚᱛᱮ ᱛᱮᱵᱚᱱ ᱠᱩᱞᱤᱭᱮᱭᱟ, ᱥᱮ ᱪᱤᱞᱤ ᱪᱤᱞᱤ ᱱᱚᱥᱞᱮ ᱫᱚᱦᱚ ᱟᱠᱟᱫ ᱠᱚᱣᱟᱭ, ᱥᱟᱱᱟᱢ ᱡᱟᱱᱠᱟᱨᱤ ᱵᱚᱱ ᱦᱟᱛᱟᱣᱟ᱾ ᱛᱚ ᱫᱮᱞᱟ ᱧᱟᱯᱟᱢ ᱞᱮᱱ ᱵᱚᱱ᱾ ᱛᱚ ᱜᱟᱛᱮ ᱠᱚ, ᱱᱩᱭ ᱜᱮ ᱦᱟᱸᱜ ᱩᱱᱤ ᱵᱚᱭᱦᱟ ᱠᱟᱱᱟᱭ ᱡᱟᱦᱟᱸᱭ ᱵᱚᱱ ᱧᱮᱞ ᱫᱟᱲᱮᱭᱟᱭ ᱠᱟᱱᱟ᱾ ᱛᱚ ᱫᱮᱞᱟ ᱦᱟᱸᱜ ᱱᱩᱭᱟᱜ ᱦᱚᱛᱮ ᱛᱮᱜᱮ ᱩᱯᱨᱩᱢ ᱵᱚᱱ ᱵᱟᱲᱟᱭᱟ᱾ ᱛᱚ ᱵᱚᱭᱦᱟ, ᱟᱢᱟᱜ ᱩᱯᱨᱩᱢ ᱫᱚ? ᱤᱧ ᱧᱩᱛᱩᱢ ᱫᱚ ᱟᱱᱚᱱᱫ ᱵᱟᱥᱠᱮ ᱠᱟᱱᱟ᱾ ᱟᱨ ᱜᱳᱵᱤᱱᱫᱯᱩᱨ ᱯᱨᱚᱠᱷᱚᱸᱰ ᱡᱤᱨᱟᱹᱢᱩᱱᱰᱤ ᱟᱹᱛᱩ ᱛᱟᱞᱮ᱾ ᱟᱪᱪᱷᱟ, ᱛᱚ ᱟᱢ ᱦᱟᱸᱜ ᱛᱤᱱᱟᱹᱜ ᱫᱤᱱ ᱠᱷᱚᱱ ᱱᱚᱸᱰᱮ ᱥᱩᱠᱨᱤᱢ ᱟᱹᱥᱩᱞᱮᱫ ᱠᱚᱣᱟ? ᱧᱮᱞᱮᱫ ᱠᱚ ᱛᱟᱢᱟᱹᱧ ᱟᱹᱰᱤ ᱟᱭᱢᱟ ᱥᱩᱠᱨᱤᱢ ᱫᱚᱦᱚ ᱟᱠᱟᱫ ᱠᱚᱣᱟ, ᱛᱚ ᱛᱤᱱᱟᱹᱜ ᱫᱤᱱ ᱠᱷᱚᱱᱮᱢ ᱟᱹᱥᱩᱞᱮᱫ ᱠᱚᱣᱟ? ᱥᱩᱠᱨᱤ ᱫᱚ ᱱᱮᱜᱼᱮ 2 ᱵᱚᱪᱷᱚᱨ ᱜᱟᱱ ᱦᱩᱭᱩᱜ ᱠᱟᱱ ᱛᱤᱧᱟᱹ ᱥᱩᱠᱨᱤ ᱟᱹᱥᱩᱞ ᱫᱚ᱾ ᱟᱪᱪᱷᱟ᱾ ᱢᱤᱫᱴᱮᱱ ᱥᱩᱠᱨᱤᱧ ᱟᱹᱜᱩ ᱞᱮᱫᱮᱭᱟ 45 ᱠᱟᱛᱮ, ᱩᱱᱤ ᱠᱷᱚᱱ ᱜᱤᱧ ᱥᱩᱨᱩ ᱠᱟᱫᱟ᱾ ᱞᱟᱦᱟ ᱛᱮᱧ ᱟᱹᱥᱩᱞ ᱵᱟᱲᱟᱭᱮᱫ ᱠᱚ ᱛᱟᱦᱮᱸᱫ, ᱜᱚᱡᱚᱜ ᱠᱟᱱ ᱛᱟᱦᱮᱱᱟᱠᱚ ᱵᱟᱹᱲᱤᱡ ᱡᱳᱨ᱾ ᱩᱥᱠᱮ ᱵᱟᱫ ᱩᱱᱤ ᱟᱹᱥᱩᱞ ᱠᱮᱫᱮᱭᱟ, ᱩᱥᱠᱮ ᱵᱟᱫ ᱫᱚ ᱧᱮᱞ ᱫᱟᱹᱧ ᱥᱩᱠᱨᱤ ᱨᱮ ᱡᱟᱫᱟ ᱤᱱᱠᱟᱢ ᱦᱩᱭᱩᱜ ᱠᱟᱱᱟ᱾ ᱩᱥᱠᱮ ᱵᱟᱫ ᱤᱱᱠᱟᱢ ᱡᱟᱫᱟ ᱦᱩᱭᱩᱜ ᱠᱟᱱ ᱠᱷᱟᱱ ᱢᱮᱱᱫᱟᱹᱧ ᱵᱟ ᱥᱩᱠᱨᱤ ᱜᱤᱧ ᱵᱤᱡᱽᱱᱮᱥ ᱠᱚᱣᱟ᱾ ᱟᱨ ᱤᱭᱩᱴᱩᱵᱽ ᱨᱮ ᱧᱮᱞᱟ ᱟᱹᱰᱤ ᱜᱟᱱ ᱦᱚᱲ ᱯᱚᱭᱥᱟ ᱠᱚ ᱠᱟᱢᱟᱣᱟ ᱥᱩᱠᱨᱤ ᱛᱮ᱾ ᱢᱮᱱᱟ ᱠᱚ ᱥᱩᱠᱨᱤ ᱠᱚ ᱦᱚᱯᱚᱱᱚᱜ ᱠᱟᱱ ᱛᱤᱧᱟᱹ, ᱢᱤᱫᱴᱮᱱ ᱥᱩᱠᱨᱤ ᱜᱮ ᱦᱚᱯᱚᱱᱚᱜ ᱠᱟᱱᱟᱭ 10ᱴᱤ 12ᱴᱤ, 5000 ᱠᱟᱛᱮ ᱟᱹᱠᱷᱨᱤᱧᱮᱫ ᱠᱚᱣᱟ᱾ ᱢᱮᱱᱫᱟᱹᱧ ᱛᱚᱵᱮ ᱢᱤᱫᱴᱮᱱ ᱥᱩᱠᱨᱤ ᱜᱮ ᱵᱚᱪᱷᱚᱨ ᱨᱮ 12-6ᱴᱤ ᱦᱚᱯᱚᱱᱚᱜ ᱠᱟᱱᱟ, ᱛᱚ ᱩᱱᱤ 1 ᱞᱟᱠᱷ ᱴᱟᱠᱟᱭ ᱧᱟᱢ ᱫᱟᱭ᱾ ᱛᱚ ᱢᱮᱱᱫᱟᱹᱧ ᱟᱪᱪᱷᱟ ᱤᱧ ᱦᱚᱸᱧ ᱟᱹᱥᱩᱞ ᱞᱮᱠᱚ ᱞᱟᱹᱜᱤᱫ ᱥᱟᱶᱛᱮᱧ ᱟᱹᱥᱩᱞ ᱟᱠᱟᱫ ᱠᱚᱣᱟ᱾ ᱟᱪᱪᱷᱟ, 2 ᱵᱚᱪᱷᱚᱨ ᱞᱟᱦᱟ ᱢᱤᱫᱴᱮᱱᱮᱢ ᱟᱹᱜᱩ ᱞᱮᱫᱮᱭᱟ, ᱟᱨ ᱱᱤᱛᱚᱜ ᱰᱮᱴ ᱨᱮ ᱟᱢᱨᱮᱱ ᱛᱤᱱᱟᱹᱜ ᱥᱩᱠᱨᱤ ᱢᱮᱱᱟᱜ ᱠᱚᱣᱟ? ᱱᱤᱛᱚᱜ ᱠᱚᱢ ᱥᱮ ᱠᱚᱢ ᱱᱤᱛᱚᱜ 12ᱴᱤ ᱢᱮᱱᱟᱜ ᱠᱚᱣᱟ ᱞᱟᱹᱴᱩ ᱠᱚ, ᱟᱨ ᱦᱚᱯᱚᱱ ᱢᱮᱱᱟᱜ ᱠᱚᱣᱟ ᱱᱤᱛᱚᱜ 11ᱴᱤ ᱜᱟᱱ᱾ ᱢᱚᱛᱞᱚᱵ 11 ᱟᱨ 12ᱴᱤ, ᱢᱚᱛᱞᱚᱵ ᱟᱹᱰᱤ ᱡᱟᱹᱥᱛᱤ᱾ ᱛᱚ ᱦᱟᱸᱜ ᱱᱚᱣᱟ ᱡᱟᱦᱟᱸ ᱯᱷᱚᱨᱢ ᱮᱢ ᱵᱮᱱᱟᱣ ᱠᱟᱫᱟ, ᱧᱮᱞᱚᱜ ᱠᱟᱱ ᱛᱟᱢᱟ, ᱛᱚ ᱱᱚᱣᱟ ᱫᱚ ᱦᱟᱸᱜ ᱛᱤᱱᱟᱹᱜ ᱫᱤᱱ ᱞᱟᱦᱟᱢ ᱵᱮᱱᱟᱣ ᱠᱟᱫᱟ? ᱱᱚᱣᱟ ᱫᱚ ᱱᱮᱥ ᱜᱤᱧ ᱵᱮᱱᱟᱣ ᱠᱟᱫᱟ᱾ ᱱᱚᱣᱟ ᱟᱵᱚ ᱥᱚᱦᱨᱟᱭ ᱯᱟᱨᱚᱢ ᱠᱟᱛᱮᱧ ᱵᱮᱱᱟᱣ ᱠᱟᱫᱟ᱾ ᱟᱪᱪᱷᱟ, ᱛᱚ ᱥᱚᱨᱦᱟᱭ ᱠᱚᱨᱮ ᱦᱟᱸᱜ ᱟᱹᱰᱤ ᱟᱭᱢᱟ ᱥᱩᱠᱨᱤᱢ ᱥᱮᱞᱤᱝ ᱵᱟᱲᱟ ᱠᱮᱫ ᱠᱚᱜᱮᱭᱟ? ᱥᱚᱦᱨᱟᱭ ᱠᱚᱨᱮᱧ ᱥᱮᱞᱤᱝ ᱵᱟᱲᱟ ᱠᱮᱫ ᱠᱚᱣᱟ᱾ ᱛᱚ ᱱᱤᱭᱟᱹ ᱥᱚᱨᱦᱟᱭ ᱨᱮ ᱛᱤᱱᱟᱹᱜ ᱠᱷᱟᱹᱥᱤ, ᱛᱤᱱᱟᱹᱜ, ᱢᱚᱛᱞᱚᱵ, ᱯᱟᱹᱴᱷᱤ ᱠᱚ ᱥᱟᱱᱟᱢ ᱢᱤᱞᱟᱹᱣ ᱠᱟᱛᱮ ᱛᱤᱱᱟᱹᱜ ᱜᱟᱱᱮᱢ ᱥᱮᱞᱤᱝ ᱞᱮᱫ ᱠᱚᱣᱟ? ᱱᱤᱭᱟᱹ ᱥᱚᱦᱨᱟᱭ ᱨᱮᱧ ᱠᱚᱢ ᱥᱮ ᱠᱚᱢ ᱟᱹᱠᱷᱨᱤᱧ ᱠᱮᱫ ᱠᱚᱣᱟ ᱥᱟᱛ ᱟᱴᱴᱤ ᱜᱟᱱ᱾ ᱥᱟᱛ ᱟᱴᱴᱤ᱾ ᱛᱚ ᱦᱩᱫᱤᱥ ᱫᱟᱲᱮᱭᱟᱜ ᱠᱟᱱᱟ ᱵᱚᱱ, 50 ᱠᱤᱞᱳ 1 ᱠᱩᱭᱤᱱᱴᱚᱞ ᱨᱮᱱᱟᱜ ᱥᱩᱠᱨᱤ, ᱛᱚ ᱵᱩᱡᱽ ᱫᱟᱲᱮᱭᱟᱜ ᱠᱟᱱᱟ ᱵᱚᱱ, ᱢᱚᱛᱞᱚᱵ, 500 ᱠᱤᱞᱳ ᱜᱟᱱ ᱫᱚ ᱠᱚᱢ ᱥᱮ ᱠᱚᱢ ᱟᱹᱠᱷᱨᱤᱧ ᱠᱟᱜ ᱠᱚᱜᱮᱭᱟ ᱱᱤᱭᱟᱹ ᱥᱚᱨᱦᱟᱭ ᱨᱮ᱾ ᱛᱚ ᱟᱹᱰᱤ ᱢᱟᱨᱟᱝ ᱢᱳᱴᱤᱵᱷᱮᱥᱚᱱ ᱵᱚᱱ ᱢᱮᱱ ᱫᱟᱲᱮᱭᱟᱜᱼᱟ᱾ ᱛᱚ ᱢᱟᱲᱟᱝ ᱥᱮᱫ ᱵᱚᱱ ᱠᱩᱞᱤᱭᱮᱭᱟ ᱠᱤ ᱟᱢ ᱥᱩᱠᱨᱤ ᱟᱹᱥᱩᱞ ᱠᱷᱚᱱ ᱢᱟᱲᱟᱝ ᱞᱟᱦᱟ ᱪᱮᱫ ᱮᱢ ᱪᱤᱠᱟᱹᱭᱮᱫ ᱛᱟᱦᱮᱱᱟ? ᱞᱟᱦᱟ ᱫᱚ ᱵᱟᱦᱨᱮ ᱠᱟᱹᱢᱤ ᱪᱟᱞᱟᱜ ᱠᱟᱱ ᱛᱟᱦᱮᱱᱟ, ᱜᱳᱣᱟ ᱠᱚ, ᱡᱮᱭᱥᱮ ᱛᱟᱢᱤᱞᱱᱟᱰᱩ ᱠᱚ ᱪᱟᱞᱟᱜ ᱠᱟᱱ ᱛᱟᱦᱮᱱᱟ᱾ ᱩᱥᱠᱮ ᱵᱟᱫ ᱚᱸᱰᱮᱢ ᱪᱟᱞᱟᱜᱼᱟ, 4-5 ᱢᱟᱹᱦᱱᱟᱹᱢ ᱛᱟᱦᱮᱱᱟ, ᱯᱚᱭᱥᱟᱢ ᱠᱟᱢᱟᱣᱟ, ᱯᱷᱮᱨᱮᱢ ᱦᱤᱡᱩᱜᱼᱟ, ᱟᱹᱛᱩ ᱠᱚᱨᱮᱢ ᱵᱟᱲᱟᱭ ᱜᱮᱭᱟ, ᱫᱚᱢᱮ ᱵᱚᱱ ᱫᱟᱬᱟᱱᱟ ᱟᱵᱚ᱾ ᱯᱚᱭᱥᱟ ᱠᱚᱵᱚᱱ ᱪᱟᱵᱟᱭᱮᱱ ᱜᱮ, ᱯᱷᱮᱨᱮᱢ ᱪᱟᱞᱟᱜᱼᱟ, ᱯᱚᱭᱥᱟ ᱠᱚ ᱵᱟᱹᱧ ᱫᱚᱦᱚ ᱫᱟᱲᱮᱭᱟᱜ ᱠᱟᱱ ᱛᱟᱦᱮᱱᱟ᱾ ᱩᱥᱠᱮ ᱵᱟᱫ ᱤᱧ ᱦᱩᱫᱤᱥ ᱠᱮᱫᱟ, ᱢᱮᱱᱫᱟ, "ᱵᱟ, ᱥᱩᱠᱨᱤ ᱯᱷᱟᱨᱢ ᱜᱮ ᱢᱤᱫᱴᱮᱱ ᱤᱧ ᱡᱷᱤᱡ ᱞᱟᱹᱜᱤᱫ ᱛᱚ᱾" ᱛᱚᱵᱚᱱ ᱦᱩᱫᱤᱥ ᱫᱟᱲᱮᱭᱟᱜ ᱠᱟᱱᱟ, ᱯᱟᱹᱦᱤᱞ ᱜᱳᱣᱟ ᱵᱟᱦᱨᱮ ᱠᱟᱹᱢᱤ ᱪᱟᱞᱟᱜ ᱠᱟᱱ ᱛᱟᱦᱮᱱᱟ, ᱢᱮᱱᱠᱷᱟᱱ ᱦᱩᱫᱤᱥ ᱠᱮᱜᱼᱟᱭ ᱵᱟᱝᱢᱟ ᱠᱤ ᱵᱟᱦᱨᱮ ᱠᱟᱹᱢᱤ ᱫᱚ ᱛᱤᱱᱟᱹᱜ ᱫᱤᱱᱤᱧ ᱛᱟᱦᱮᱱᱟ, ᱟᱨ ᱚᱸᱰᱮᱱᱟᱜ ᱯᱚᱭᱥᱟ ᱵᱟᱝ ᱛᱟᱦᱮᱱ ᱠᱟᱱᱟ, ᱛᱚ ᱱᱚᱸᱰᱮ ᱟᱡᱛᱮ ᱠᱩᱨᱩᱢᱩᱴᱩ ᱠᱮᱫᱟᱭ᱾ ᱛᱚ ᱜᱟᱛᱮ ᱠᱚ, ᱦᱩᱫᱤᱥ ᱨᱮᱱᱟᱜ ᱠᱟᱛᱷᱟ ᱫᱚ ᱱᱚᱣᱟ ᱠᱟᱱᱟ, ᱱᱚᱣᱟ ᱩᱢᱮᱨ ᱨᱮ ᱡᱟᱦᱟᱸᱭ ᱱᱩᱭ ᱵᱚᱭᱦᱟ ᱢᱮᱱᱟᱭ, ᱛᱤᱱᱟᱹᱜ ᱩᱢᱮᱨ ᱦᱩᱭ ᱠᱟᱱ ᱛᱟᱢᱟ ᱞᱟᱜᱽᱵᱷᱟᱜᱽ? ᱤᱧᱟᱹᱜ ᱩᱢᱮᱨ ᱠᱚᱢ ᱥᱮ ᱠᱚᱢ ᱱᱤᱛᱚᱜ 23-24 ᱜᱟᱱ ᱦᱩᱭᱩᱜᱼᱟ᱾ 23-24 ᱩᱢᱮᱨ᱾ ᱛᱚ ᱱᱚᱣᱟ ᱩᱢᱮᱨ ᱨᱮ ᱵᱩᱡᱽ ᱫᱟᱲᱮᱭᱟᱜ ᱠᱟᱱᱟ ᱵᱚᱱ, ᱡᱟᱦᱟᱸᱭ ᱠᱚᱲᱟ ᱜᱤᱫᱽᱨᱟᱹ ᱠᱚ ᱢᱚᱡᱽ ᱢᱟᱥᱛᱤ ᱦᱟᱱᱛᱮ ᱱᱟᱛᱮ ᱫᱟᱬᱟᱱ ᱠᱚᱨᱮ ᱠᱚ ᱠᱩᱨᱩᱢᱩᱴᱩᱭ ᱛᱟᱦᱮᱱᱟ, ᱢᱮᱱᱠᱷᱟᱱ ᱱᱚᱣᱟ ᱩᱢᱮᱨ ᱨᱮ ᱱᱩᱭ ᱥᱩᱠᱨᱤ ᱟᱹᱥᱩᱞ ᱢᱚᱱᱮ ᱠᱟᱛᱮ ᱟᱨ ᱟᱹᱥᱩᱞ ᱠᱮᱫ ᱠᱚᱣᱟᱭ᱾ ᱟᱨ ᱱᱤᱛ ᱦᱟᱹᱵᱤᱡ ᱛᱮᱵᱚᱱ ᱧᱮᱞ ᱫᱟᱲᱮᱭᱟᱜ ᱠᱟᱱᱟ, ᱱᱩᱭ ᱴᱷᱮᱱ ᱟᱹᱰᱤ ᱟᱭᱢᱟ ᱥᱩᱠᱨᱤ ᱢᱮᱱᱟᱜ ᱠᱚᱣᱟ, ᱡᱟᱦᱟᱸ ᱫᱚ ᱢᱤᱢᱤᱫ ᱜᱚᱴᱮᱡ ᱵᱚᱱ ᱩᱫᱩᱜ ᱠᱚᱣᱟ, ᱪᱤᱞᱤ ᱪᱤᱞᱤ ᱦᱟᱸᱜ ᱢᱮᱱᱟᱜ ᱠᱚᱛᱟᱭᱟ, ᱪᱤᱞᱤ ᱠᱚ, ᱧᱮᱞ ᱫᱟᱲᱮᱭᱟᱠᱚ ᱠᱟᱱᱟ ᱯᱮ, ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ᱾ ᱛᱚ ᱦᱟᱸᱜ ᱯᱩᱨᱟᱹ ᱡᱟᱱᱠᱟᱨᱤ ᱵᱚᱱ ᱦᱟᱛᱟᱣᱟ᱾ ᱛᱚ ᱚᱱᱟ ᱠᱷᱚᱱ ᱢᱟᱲᱟᱝ ᱟᱨ ᱵᱚᱱ ᱠᱩᱞᱤᱭᱮᱭᱟ, ᱛᱚ ᱥᱩᱠᱨᱤ ᱪᱤᱞᱤ ᱪᱤᱞᱤ ᱱᱚᱰᱮ ᱤᱭᱟᱹᱢ ᱟᱹᱜᱩ ᱫᱚᱦᱚ ᱟᱠᱟᱫ ᱠᱚᱣᱟ? ᱱᱟᱥᱟᱞ? ᱱᱟᱥᱟᱞ ᱫᱚ TND ᱢᱮᱱᱟᱜ ᱠᱚᱣᱟ, ᱟᱨ ᱰᱤᱦᱟᱛᱤ ᱢᱮᱱᱟᱜ ᱠᱚᱣᱟ, ᱟᱨ ᱡᱟᱦᱟᱸ ᱫᱚᱜᱽᱞᱟ ᱠᱚ ᱢᱮᱛᱟᱣ ᱠᱟᱱᱟ, ᱩᱱᱠᱩ ᱢᱮᱱᱟᱜ ᱠᱚᱣᱟ, ᱟᱨ ᱢᱤᱫᱴᱮᱱ ᱞᱟᱞ ᱣᱟᱭᱤᱴ ᱢᱮᱱᱟᱭᱟ, ᱢᱤᱫᱴᱮᱱ ᱮᱸᱜᱟ ᱩᱱᱤ ᱵᱟᱨᱭᱟ ᱦᱚᱯᱚᱱ ᱠᱟᱜ ᱠᱤᱱ, ᱯᱩᱱᱭᱟ ᱦᱚᱯᱚᱱ ᱞᱮᱫ ᱠᱚᱣᱟ, ᱵᱟᱨᱭᱟ ᱫᱚ ᱛᱮᱱ ᱜᱚᱡ ᱠᱮᱫ ᱠᱤᱱᱟᱭ᱾ ᱛᱚ ᱵᱟᱨᱭᱟ ᱢᱮᱱᱟᱜ ᱠᱤᱱ ᱛᱟᱭᱟ᱾ ᱟᱪᱪᱷᱟ, ᱥᱩᱠᱨᱤ ᱟᱹᱥᱩᱞ ᱜᱮ ᱪᱤᱠᱟᱹᱛᱮᱢ ᱢᱚᱱᱮ ᱠᱮᱫᱟ? ᱢᱚᱛᱞᱚᱵ ᱟᱨᱦᱚᱸ ᱛᱚ ᱟᱭᱢᱟ ᱵᱤᱡᱽᱱᱮᱥ ᱢᱮᱱᱟᱜᱼᱟ, ᱢᱮᱱᱠᱷᱟᱱ ᱥᱩᱠᱨᱤ ᱟᱹᱥᱩᱞ ᱜᱮ ᱟᱢ ᱪᱤᱠᱟᱹᱛᱮ ᱢᱚᱱᱮ ᱦᱮᱡ ᱟᱢ? ᱟᱨᱚ ᱵᱤᱡᱽᱱᱮᱥ ᱫᱚ ᱢᱮᱱᱟᱜ ᱜᱮᱭᱟ, ᱢᱮᱱᱠᱷᱟᱱ ᱚᱱᱟ ᱫᱚ ᱡᱟᱫᱟ ᱯᱚᱭᱥᱟ ᱵᱟᱹᱱᱩᱜᱼᱟ, ᱱᱚᱣᱟ ᱨᱮ ᱡᱟᱫᱟ ᱯᱚᱭᱥᱟᱧ ᱧᱮᱞ ᱮᱫᱟ᱾ ᱡᱮᱭᱥᱮ ᱠᱤ ᱥᱚᱨᱦᱟᱭ ᱨᱮ ᱥᱮ ᱡᱟᱦᱟᱱᱟᱜ ᱨᱮᱜᱮ ᱟᱵᱚ ᱥᱩᱠᱨᱤ ᱡᱤᱞ ᱫᱚ ᱟᱵᱚ ᱦᱚᱲ ᱫᱚ ᱯᱩᱨᱟᱹ ᱠᱚ ᱠᱩᱥᱤᱭᱟᱜᱼᱟ᱾ ᱥᱚᱦᱨᱟᱭ ᱨᱮ ᱥᱩᱠᱨᱤ ᱡᱤᱞ ᱫᱚ ᱦᱚᱲ ᱫᱚ ᱫᱚᱢᱮ ᱠᱚ ᱠᱩᱥᱤᱭᱟᱜᱼᱟ᱾ ᱵᱚᱸᱜᱟ ᱞᱟᱹᱜᱤᱫ ᱥᱮ ᱢᱤᱫᱴᱮᱱ ᱵᱚᱸᱜᱟ ᱞᱟᱹᱜᱤᱫ ᱢᱤᱫᱴᱮᱱ ᱥᱩᱠᱨᱤ ᱦᱚᱯᱚᱱᱮᱢ ᱠᱤᱨᱤᱧᱮᱭᱟ, ᱵᱟᱹᱲᱤᱡ 6-7 ᱦᱟᱡᱟᱨ ᱠᱚ ᱫᱟᱢ ᱠᱚᱣᱟ᱾ ᱟᱨ ᱫᱤᱠᱩ ᱴᱷᱮᱱ ᱵᱚᱱ ᱠᱤᱨᱤᱧᱮᱫ ᱠᱚᱣᱟ, ᱟᱵᱚ ᱦᱚᱲ ᱢᱟ ᱵᱟᱵᱚᱱ ᱟᱹᱥᱩᱞᱮᱫ ᱠᱚ᱾ ᱪᱮᱫᱟᱜ ᱥᱮ ᱜᱚᱡᱚᱜ ᱠᱟᱱᱟ ᱠᱚ, ᱱᱮᱛᱟᱨ ᱵᱮᱢᱟᱨ ᱦᱮᱡ ᱠᱟᱱᱟ᱾ ᱢᱚᱛᱞᱚᱵ ᱟᱢᱮᱢ ᱦᱩᱫᱤᱥ ᱠᱮᱫᱟ, ᱡᱩᱫᱤ ᱫᱤᱠᱩ ᱠᱚ ᱟᱹᱥᱩᱞ ᱫᱟᱲᱮᱭᱟᱠᱚ ᱠᱟᱱᱟ, ᱟᱵᱚᱨᱮᱱ ᱥᱩᱠᱨᱤ, ᱟᱵᱚᱣᱟᱜ ᱥᱩᱠᱨᱤ ᱵᱤᱡᱽᱱᱮᱥ ᱫᱤᱠᱩ ᱠᱚ ᱤᱭᱟᱹᱭᱮᱫᱟ, ᱛᱚ ᱦᱚᱲ ᱪᱮᱫᱟᱜ ᱵᱟᱵᱚᱱ ᱠᱚᱨᱟᱣ ᱫᱟᱲᱮᱭᱟᱜᱼᱟ, ᱵᱟᱝ? ᱚᱱᱟᱛᱮ ᱤᱧ ᱦᱚᱧ ᱠᱚᱨᱟᱣ ᱠᱮᱫᱟ, ᱯᱷᱟᱨᱢ ᱤᱧ ᱡᱷᱤᱡ ᱠᱮᱫᱟ᱾ ᱟᱪᱪᱷᱟ, ᱯᱷᱚᱨᱢ ᱡᱷᱤᱡ ᱢᱟᱲᱟᱝ ᱨᱮᱫᱚ ᱦᱟᱸᱜ, ᱢᱚᱛᱞᱚᱵ ᱡᱟᱦᱟᱸ ᱵᱟᱨᱭᱟ ᱢᱤᱫᱴᱮᱱ ᱮᱢ ᱟᱹᱜᱩ ᱞᱮᱫᱮᱭᱟ, ᱚᱱᱟ ᱛᱟᱭᱚᱢ 2 ᱥᱟᱞ ᱨᱮ ᱱᱤᱱᱟᱹᱜ ᱠᱚ ᱞᱟᱹᱴᱩᱭᱮᱱ ᱛᱟᱢᱟ, ᱵᱟᱝ? 2 ᱥᱟᱞ ᱨᱮ ᱤᱱᱟᱹᱜ ᱠᱚ ᱦᱩᱭᱱᱟ᱾ ᱟᱫᱚ ᱚᱱᱟ ᱥᱩᱠᱨᱤ ᱯᱚᱭᱥᱟ ᱥᱩᱠᱨᱤ ᱨᱮᱜᱮᱧ ᱞᱟᱜᱟᱣ ᱠᱮᱜᱼᱟ᱾ ᱮᱴᱟᱜ ᱥᱮᱫ ᱫᱚ ᱵᱟᱹᱧ ᱠᱷᱚᱨᱪᱟ ᱠᱮᱫᱟ, ᱥᱩᱠᱨᱤ ᱯᱚᱭᱥᱟ ᱥᱩᱠᱨᱤ ᱨᱮᱜᱮᱧ ᱞᱟᱜᱟᱣ ᱤᱫᱤ ᱠᱮᱫᱟ᱾ ᱚᱱᱟᱛᱮ ᱱᱤᱛᱚᱜ ᱥᱩᱠᱨᱤ ᱨᱮᱜᱮᱧ ᱞᱟᱜᱟᱣ ᱤᱫᱤ ᱠᱮᱫᱟ᱾ ᱥᱩᱠᱨᱤ ᱱᱤᱛᱚᱜ ᱫᱚ ᱢᱮᱱᱟᱜ ᱠᱚᱛᱤᱧ ᱜᱮᱭᱟ, 22ᱴᱤ ᱜᱟᱱ ᱠᱚ ᱦᱩᱭᱩᱜ ᱛᱤᱧᱟᱹ᱾ ᱟᱪᱪᱷᱟ, ᱱᱚᱰᱮ ᱡᱟᱦᱟᱸ ᱥᱮᱰ ᱮᱢ ᱵᱮᱱᱟᱣ ᱠᱟᱫᱟ ᱛᱟᱠᱚᱣᱟ, ᱯᱷᱚᱨᱢ ᱡᱟᱦᱟᱸ, ᱛᱚ ᱛᱤᱱᱟᱹᱜ ᱨᱩᱢ ᱢᱮᱱᱟᱜᱼᱟ ᱱᱚᱰᱮ? ᱱᱚᱰᱮ ᱨᱩᱢ ᱢᱮᱱᱟᱜᱼᱟ, ᱯᱮᱭᱟ ᱨᱩᱢ ᱢᱮᱱᱟᱜᱼᱟ᱾ ᱟᱨ ᱯᱮᱭᱟ ᱵᱟᱨᱟᱱᱰᱟ? ᱯᱮᱭᱟ ᱵᱟᱨᱟᱱᱰᱟ ᱢᱮᱱᱟᱜᱼᱟ᱾ ᱟᱨ ᱡᱚᱢ ᱞᱟᱹᱜᱤᱫ ᱫᱚ ᱦᱟᱸᱜ, ᱱᱤᱛ ᱦᱟᱹᱵᱤᱡ ᱛᱮ ᱛᱤᱱᱟᱹᱜ ᱮᱢ ᱢᱮᱱ ᱠᱮᱫᱟ? 20-25ᱴᱤ ᱢᱮᱱᱟᱜ ᱠᱚ ᱛᱟᱢᱟ, ᱵᱟᱝ? 20-25ᱴᱤ ᱠᱚ ᱦᱩᱭᱩᱜᱼᱟ᱾ ᱛᱚ ᱱᱩᱠᱩ ᱡᱚᱢ ᱪᱤᱠᱟᱛᱮᱢ ᱠᱩᱞᱟᱹᱣ ᱠᱚ ᱛᱟᱦᱮᱱᱟ? ᱱᱩᱠᱩ ᱡᱚᱢ ᱫᱚ ᱟᱞᱮᱭᱟᱜ ᱢᱳᱲ ᱠᱷᱚᱱᱤᱧ ᱟᱹᱜᱩᱭ ᱛᱟᱦᱮᱱᱟ, ᱦᱳᱴᱮᱞ ᱵᱮᱥᱴ, ᱚᱱᱟᱜᱤᱧ ᱡᱚᱢ ᱦᱚᱪᱚ ᱠᱚ ᱛᱟᱦᱮᱱᱟ, ᱟᱨ ᱞᱩᱵᱩᱜ ᱠᱚ ᱢᱮᱥᱟᱞ ᱠᱟᱛᱮ᱾ ᱟᱨ ᱥᱩᱠᱨᱤ ᱡᱩᱫᱤ ᱢᱮᱱᱟᱵᱚᱱ, ᱟᱨᱦᱚᱸ ᱪᱮᱫ ᱪᱮᱫ ᱠᱚ ᱡᱚᱢ ᱛᱟᱦᱮᱱᱟ ᱡᱩᱫᱤ ᱞᱟᱹᱴᱩ ᱦᱚᱪᱚ ᱥᱟᱱᱟᱭᱮᱫ ᱢᱮᱭᱟ ᱡᱚᱞᱫᱤ, ᱚᱱᱟ ᱠᱷᱟᱹᱛᱤᱨ? ᱞᱟᱹᱴᱩ ᱞᱟᱹᱜᱤᱫ ᱫᱚ ᱤᱭᱟᱹ ᱢᱮᱱᱟᱜᱼᱟ, ᱯᱷᱤᱰ ᱢᱮᱱᱟᱜᱼᱟ᱾ ᱟᱵᱚ ᱨᱟᱸᱪᱤ ᱠᱷᱚᱱ ᱵᱚᱱ ᱚᱰᱟᱨ ᱫᱟᱲᱮᱭᱟᱜᱼᱟ, ᱥᱮ ᱫᱷᱟᱱᱵᱟᱫᱽ ᱨᱮᱦᱚᱸ ᱧᱟᱢᱚᱜ ᱠᱟᱱᱟ ᱱᱚᱸᱰᱮ, ᱚᱸᱰᱮ ᱠᱷᱚᱱ ᱵᱚᱱ ᱟᱹᱜᱩ ᱫᱟᱲᱮᱭᱟᱜᱼᱟ᱾ ᱟᱫᱚ ᱯᱷᱤᱰ ᱨᱮᱫᱚ ᱡᱟᱫᱟ ᱯᱚᱭᱥᱟ ᱠᱷᱚᱨᱪᱟᱜ ᱠᱟᱱᱟ, ᱟᱫᱚ ᱦᱳᱴᱮᱞ ᱵᱮᱥᱴ ᱨᱮᱫᱚ ᱠᱚᱢ ᱯᱚᱭᱥᱟ ᱛᱮ ᱦᱩᱭᱩᱜ ᱠᱟᱱᱟ᱾ ᱟᱪᱪᱷᱟ, ᱟᱪᱪᱷᱟ, ᱧᱮᱞ ᱢᱮ, ᱟᱭᱢᱟ ᱦᱚᱲ ᱱᱚᱝᱠᱟ ᱦᱚᱸ ᱠᱷᱚᱵᱚᱨ ᱵᱚᱱ ᱧᱮᱞ ᱠᱟᱜ ᱜᱮᱭᱟ, ᱥᱩᱠᱨᱤ ᱟᱹᱥᱩᱞ ᱥᱟᱱᱟ ᱠᱚᱣᱟ, ᱢᱮᱱᱠᱷᱟᱱ ᱵᱚᱛᱚᱨ ᱛᱟᱦᱮᱱ ᱛᱟᱠᱚᱣᱟ ᱠᱤ ᱡᱟᱦᱟᱱᱟᱜ ᱨᱳᱜᱽ ᱡᱮᱢᱚᱱ ᱵᱟᱝ ᱦᱤᱡᱩᱜ, ᱦᱮᱸ ᱥᱮ ᱵᱟᱝ? ᱟᱹᱰᱤ ᱜᱟᱱ ᱦᱚᱲ ᱵᱚᱛᱚᱨ ᱛᱟᱦᱮᱸ ᱠᱚᱣᱟ᱾ ᱟᱨ ᱛᱚ ᱟᱢ ᱱᱤᱛ ᱦᱟᱹᱵᱤᱡ ᱛᱮᱢ ᱟᱹᱥᱩᱞ ᱠᱟᱜ ᱠᱚᱣᱟ, 2 ᱥᱟᱞ ᱠᱷᱚᱱᱮᱢ ᱟᱹᱥᱩᱞᱮᱫ ᱠᱚᱣᱟ, ᱛᱚ ᱟᱢᱨᱮᱱ ᱥᱩᱠᱨᱤ ᱴᱷᱮᱱ ᱨᱳᱜᱽ ᱠᱚ ᱦᱮᱡ ᱵᱟᱲᱟ ᱞᱮᱱᱟ ᱥᱮ ᱵᱟᱝ? ᱨᱳᱜᱽ ᱫᱚ ᱞᱟᱦᱟ ᱦᱤᱡᱩᱜ ᱠᱟᱱ ᱛᱟᱦᱮᱱᱟ, ᱩᱥᱠᱮ ᱵᱟᱫ ᱫᱚ ᱛᱟᱭᱚᱢ ᱛᱮᱫᱚ ᱵᱟᱝ ᱦᱮᱡ ᱠᱟᱱᱟ᱾ ᱩᱥᱠᱮ ᱵᱟᱫ ᱫᱚ ᱤᱧ ᱦᱚᱸ ᱴᱨᱮᱱᱤᱝ ᱠᱮᱫᱟ᱾ ᱟᱪᱪᱷᱟ, ᱴᱨᱮᱱᱤᱝ ᱠᱟᱛᱮ ᱱᱤᱛᱚᱜ ᱫᱚᱧ ᱫᱚᱦᱚ ᱟᱠᱟᱫ ᱠᱚᱣᱟ, ᱱᱤᱛᱚᱜ ᱫᱚ ᱵᱟᱠᱚ ᱪᱤᱠᱟᱹᱣ ᱠᱟᱱᱟ᱾ ᱨᱩᱣᱟᱹᱜ ᱨᱮᱦᱚᱸ ᱠᱚᱧ ᱥᱩᱭ ᱠᱚ ᱛᱟᱦᱮᱱᱟ ᱤᱧ ᱟᱯᱱᱟᱨ ᱛᱮᱜᱮ᱾ ᱚ, ᱟᱢ ᱛᱮᱜᱮᱢ ᱥᱩᱭ ᱠᱚ ᱛᱟᱦᱮᱱᱟ? ᱤᱧ ᱛᱮᱜᱮᱧ ᱥᱩᱭ ᱠᱚ ᱛᱟᱦᱮᱱᱟ᱾ ᱢᱚᱛᱞᱚᱵ ᱯᱟᱹᱦᱤᱞ ᱫᱚ ᱰᱚᱠᱴᱚᱨ ᱴᱷᱮᱱᱮᱢ ᱥᱩᱭ ᱦᱚᱪᱚᱭᱮᱫ ᱠᱚ ᱛᱟᱦᱮᱱᱟ, ᱵᱟᱝ? ᱦᱮᱸ, ᱰᱚᱠᱴᱚᱨ᱾ ᱟᱨ ᱱᱤᱛᱚᱜ ᱮᱠᱥᱯᱤᱨᱤᱭᱮᱱᱥ ᱤᱱᱟᱹᱜ ᱵᱟᱹᱲᱛᱤᱭᱮᱱ ᱛᱟᱭᱟ, ᱤᱱᱟᱹᱜ ᱡᱟᱱᱠᱟᱨᱤ ᱧᱟᱢ ᱠᱮᱫᱟᱭ ᱠᱤ ᱟᱯᱱᱟᱨ ᱛᱮᱜᱮ ᱥᱩᱭ ᱠᱚ ᱛᱟᱦᱮᱱᱟ᱾ ᱛᱚ ᱠᱟᱹᱴᱤᱡ ᱵᱚᱱ ᱠᱩᱞᱤ ᱞᱟᱭ ᱜᱮ, ᱥᱩᱠᱨᱤᱭᱟᱜ ᱪᱮᱫ ᱪᱮᱫ ᱨᱳᱜᱽ ᱦᱤᱡᱩᱜ ᱛᱟᱦᱮᱱᱟ, ᱚᱱᱟ ᱠᱚᱭᱥᱮᱱ ᱛᱷᱚᱲᱟ᱾ ᱥᱩᱠᱨᱤᱭᱟᱜ ᱫᱚ ᱦᱤᱡᱩᱜ ᱛᱟᱦᱮᱱᱟ, ᱡᱟᱦᱟᱸ ᱟᱵᱚ ᱥᱩᱠᱨᱤ ᱠᱚ ᱜᱚᱡ ᱪᱟᱵᱟᱜ ᱛᱟᱦᱮᱱᱟ ᱠᱚ, ᱥᱟᱯᱷᱟ ᱩᱛᱟᱹᱨ ᱛᱟᱦᱮᱱᱟ ᱠᱚ, ᱚᱱᱟ ᱫᱚ ᱥᱣᱟᱭᱤᱱ ᱯᱷᱤᱵᱟᱨ ᱠᱟᱱᱟ᱾ ᱥᱣᱟᱭᱤᱱ ᱯᱷᱤᱵᱟᱨ᱾ FMD ᱢᱮᱱᱟᱜᱼᱟ ᱢᱤᱫᱴᱮᱱ, ᱡᱟᱦᱟᱸ ᱪᱟᱢᱲᱟ ᱠᱚ᱾ ᱪᱤᱠᱟᱹᱜ ᱛᱟᱦᱮᱱᱟ? ᱚᱱᱟ ᱫᱚ ᱠᱷᱩᱨᱟᱹ ᱨᱮᱱᱟᱜ ᱠᱟᱱᱟ, ᱡᱟᱸᱜᱟ ᱠᱚ ᱠᱷᱩᱨᱟᱹ, ᱪᱟᱢᱲᱟ ᱠᱚ, ᱚᱱᱟ FMD᱾ FMD᱾ ᱟᱨ ᱮᱴᱟᱜ ᱨᱳᱜᱽ ᱠᱚ? ᱟᱨ ᱮᱴᱟᱜ ᱨᱳᱜᱽ ᱫᱚ ᱚᱱᱟᱜᱮ, ᱚᱱᱟ ᱵᱟᱨᱭᱟ ᱵᱤᱢᱟᱨ ᱜᱮ ᱢᱮᱱᱟᱜ ᱫᱚ ᱠᱷᱟᱛᱨᱟ ᱫᱚ, ᱵᱟᱠᱷᱟᱡ ᱫᱚ ᱥᱚᱵ ᱚᱱᱟ ᱠᱚᱫᱚ ᱱᱚᱨᱢᱟᱞ ᱜᱮᱭᱟ, ᱚᱱᱟ ᱠᱚᱫᱚ᱾ ᱱᱚᱨᱢᱟᱞ ᱜᱮ ᱵᱟᱝ? ᱨᱩᱣᱟᱹ ᱠᱷᱩᱜ ᱚᱱᱟ ᱠᱚᱢᱟ ᱪᱟᱵᱟᱜ ᱛᱟᱠᱚ ᱜᱮ ᱚᱱᱟ ᱢᱟ᱾ ᱛᱚ ᱦᱩᱫᱤᱥ ᱫᱟᱲᱮᱭᱟᱜ ᱠᱟᱱᱟ ᱵᱚᱱ, ᱟᱭᱢᱟ ᱦᱚᱲ ᱠᱚ ᱥᱚᱪᱟᱣᱟ ᱠᱤ ᱚᱞᱚᱜ ᱯᱟᱲᱦᱟᱜ ᱠᱟᱛᱮ ᱜᱮ ᱟᱭᱢᱟ ᱠᱤᱪᱷᱩᱧ ᱪᱤᱠᱟ ᱫᱟᱲᱮᱭᱟᱜᱼᱟ᱾ ᱛᱚ ᱡᱟᱹᱨᱩᱨᱤ ᱫᱚ ᱵᱟᱝ ᱠᱟᱱᱟ᱾ ᱟᱢ ᱡᱩᱫᱤ ᱵᱤᱡᱽᱱᱮᱥ ᱟᱭᱰᱤᱭᱟ ᱡᱟᱦᱟᱱᱟᱜ ᱢᱟᱲᱟᱝ ᱥᱮᱫ ᱪᱟᱞᱟᱣ ᱨᱮᱱᱟᱜ ᱡᱩᱫᱤ ᱢᱚᱱᱮ ᱢᱮᱱᱟᱜ ᱛᱟᱢᱟ, ᱛᱚᱢ ᱫᱟᱲᱮᱭᱟᱜᱼᱟ᱾ ᱱᱩᱭ ᱵᱩᱡᱽ ᱢᱮ, 9 ᱛᱤᱱᱟᱹᱜ ᱛᱮᱠᱮᱢ ᱯᱟᱲᱦᱟᱣ ᱠᱟᱱᱟ? ᱤᱧ 9 ᱛᱮᱜᱮᱧ ᱯᱟᱲᱦᱟᱣ ᱠᱟᱱᱟ᱾ 9 ᱛᱮᱜᱮ ᱯᱟᱲᱦᱟᱣ ᱠᱟᱱᱟᱭ, ᱚᱱᱟ ᱥᱚᱨᱠᱟᱨᱤ ᱥᱠᱩᱞ ᱠᱷᱚᱱ ᱵᱟᱝ? ᱥᱚᱨᱠᱟᱨᱤ ᱥᱠᱩᱞ ᱠᱷᱚᱱ᱾ ᱥᱚᱨᱠᱟᱨᱤ ᱥᱠᱩᱞ ᱠᱷᱚᱱ 9 ᱛᱚᱠ᱾ ᱛᱚ ᱤᱱᱟᱹᱜ ᱵᱩᱡᱽ ᱢᱮ, ᱤᱝᱞᱤᱥ ᱠᱚᱫᱚ ᱪᱮᱫ ᱵᱟᱵᱚᱱ ᱵᱟᱲᱟᱭᱟ, ᱢᱮᱱᱠᱷᱟᱱ ᱱᱤᱛᱚᱜ ᱱᱩᱭ ᱮᱠᱥᱯᱤᱨᱤᱭᱮᱱᱥ ᱤᱱᱟᱹᱜ ᱵᱟᱲᱦᱟᱣᱮᱱ ᱛᱟᱭᱟ, ᱨᱳᱜᱽ ᱧᱩᱛᱩᱢ ᱦᱚᱸᱭ ᱞᱟᱹᱭ ᱫᱟᱲᱮᱭᱟᱜ ᱠᱟᱱᱟ, ᱥᱣᱟᱭᱤᱱ ᱯᱷᱤᱵᱟᱨ ᱥᱮᱵᱚᱱ ᱢᱮᱱ ᱫᱟᱲᱮᱭᱟᱜᱼᱟ FMD, ᱱᱚᱣᱟ ᱠᱚ᱾ ᱛᱚ ᱦᱩᱫᱤᱥ ᱫᱟᱲᱮᱭᱟᱜ ᱠᱟᱱᱟ ᱵᱚᱱ ᱮᱠᱥᱯᱤᱨᱤᱭᱮᱱᱥ, ᱚᱱᱟᱛᱮ ᱟᱹᱰᱤ ᱞᱟᱹᱴᱩ ᱠᱟᱛᱷᱟ ᱠᱟᱱᱟ᱾ ᱛᱚ ᱢᱟᱲᱟᱝ ᱥᱮᱫ ᱵᱚᱱ ᱠᱩᱞᱤᱭᱮᱭᱟ ᱠᱤ ᱱᱚᱣᱟ ᱠᱚᱨᱮ ᱡᱟᱦᱟᱱᱟᱜ ᱨᱟᱱ ᱠᱚ ᱢᱮᱱᱟᱜ ᱠᱷᱟᱱ? ᱱᱚᱣᱟ ᱠᱚ ᱨᱟᱱ ᱫᱚ ᱢᱮᱱᱟᱜ ᱜᱮᱭᱟ, ᱡᱟᱦᱟᱸᱭ ᱠᱚᱠᱚ ᱟᱹᱥᱩᱞ ᱠᱚᱣᱟ ᱠᱚ, ᱛᱚ ᱯᱮᱦᱞᱮ ᱴᱨᱮᱱᱤᱝ ᱞᱟᱦᱟᱭᱟᱠᱚ᱾ ᱪᱮᱫᱟᱜ ᱥᱮ ᱵᱟᱠᱷᱟᱡ ᱫᱚ ᱜᱚᱡᱚᱜ ᱛᱟᱢᱟ ᱠᱚ, ᱵᱟᱹᱲᱤᱡ ᱟᱯᱥᱳᱥ᱾ ᱟᱨ ᱜᱚᱡᱚᱜ ᱟᱠᱚ, ᱟᱢ ᱥᱩᱠᱨᱤᱢ ᱠᱤᱨᱤᱧᱟ 5000, 6000 ᱛᱮ, ᱜᱚᱡᱚᱜ ᱛᱟᱢᱟ᱾ ᱴᱨᱮᱱᱤᱝ ᱟᱢ ᱛᱚ 5000 ᱴᱟᱠᱟᱢ ᱠᱷᱚᱨᱪᱟᱭᱟ, ᱛᱚ ᱟᱢ ᱫᱚ ᱟᱢᱨᱮᱱ ᱥᱩᱠᱨᱤ ᱫᱚ ᱵᱟᱢ ᱜᱚᱡ ᱦᱚᱪᱚ ᱠᱚᱣᱟ ᱥᱮ᱾ ᱢᱤᱫ ᱵᱟᱨᱭᱟ ᱥᱩᱠᱨᱤ ᱨᱟᱱ ᱧᱩᱛᱩᱢ ᱞᱟᱹᱭ ᱛᱟᱵᱚᱱ ᱢᱮᱥᱮ᱾ ᱥᱩᱠᱨᱤ ᱨᱟᱱ ᱧᱩᱛᱩᱢ? ᱢᱤᱫ ᱵᱟᱨᱭᱟ᱾ ᱨᱩᱣᱟᱹᱜ ᱨᱮᱱᱟᱜ? ᱵᱟ, ᱡᱟᱦᱟᱱᱟᱜ ᱨᱮᱱᱟᱜ ᱜᱮ, ᱟᱢ ᱢᱤᱫ ᱵᱟᱨᱭᱟ ᱞᱟᱹᱭ ᱢᱮ᱾ ᱡᱮᱭᱥᱮ ᱥᱣᱟᱭᱤᱱ ᱯᱷᱤᱵᱟᱨ, ᱚᱱᱟ ᱫᱚ ᱨᱟᱠᱥᱟ ᱠᱮᱞᱟᱥ ᱠᱟᱱᱟ᱾ ᱟᱨ FMD ᱫᱚ FMD ᱜᱮ᱾ ᱩᱥᱠᱮ ᱵᱟᱫ ᱨᱩᱣᱟᱹᱜ ᱠᱚᱨᱮᱱᱟᱜ ᱢᱮᱱᱟᱜᱼᱟ, ᱠᱷᱩᱜ ᱨᱮᱱᱟᱜ ᱢᱮᱱᱟᱜᱼᱟ᱾ ᱛᱚ ᱧᱩᱛᱩᱢ ᱢᱤᱫ ᱵᱟᱨᱭᱟ ᱞᱟᱹᱭ ᱢᱮ᱾ ᱨᱩᱣᱟᱹᱜ ᱨᱮᱱᱟᱜ ᱢᱮᱱᱟᱜᱼᱟ, ᱡᱮᱭᱥᱮ ᱢᱮᱞᱳᱱᱟᱠ ᱯᱞᱟᱥ᱾ ᱚᱱᱟ ᱨᱩᱣᱟᱹ ᱨᱮᱱᱟᱜ ᱵᱚᱱ ᱯᱟᱹᱴᱤ ᱠᱚᱣᱟ, ᱚᱱᱟ ᱫᱚ ᱨᱩᱣᱟᱹ ᱪᱟᱵᱟᱜ ᱛᱟᱠᱚᱣᱟ᱾ ᱛᱚ ᱱᱤᱛᱚᱜ ᱟᱡ ᱛᱮᱜᱮ ᱥᱩᱭ ᱠᱚ ᱛᱟᱦᱮᱱᱟᱭ᱾ ᱛᱚ ᱢᱟᱲᱟᱝ ᱥᱮᱫ ᱟᱨᱚ ᱵᱚᱱ ᱠᱩᱞᱤᱭᱮᱭᱟ, ᱱᱚᱰᱮ ᱡᱟᱦᱟᱸ ᱥᱮᱰ ᱮᱢ ᱵᱮᱱᱟᱣ ᱠᱟᱫᱟ, ᱱᱚᱣᱟ ᱥᱮᱰ ᱵᱮᱱᱟᱣ ᱨᱮ ᱟᱢ ᱛᱤᱱᱟᱹᱜ ᱜᱟᱱ ᱠᱷᱚᱨᱪᱟ ᱯᱟᱲᱟᱣ ᱢᱮᱭᱟ? ᱱᱚᱣᱟ ᱥᱮᱰ ᱵᱮᱱᱟᱣ ᱨᱮ ᱠᱚᱢ ᱥᱮ ᱠᱚᱢ 1.5 ᱞᱟᱠᱷ ᱜᱟᱱ ᱦᱩᱭᱩᱜᱼᱟ᱾ 1.5 ᱞᱟᱠᱷ ᱜᱟᱱ? ᱟᱨ ᱱᱚᱣᱟ ᱯᱚᱭᱥᱟ ᱫᱚ ᱦᱟᱸᱜ, ᱢᱚᱛᱞᱚᱵ ᱚᱲᱟᱜ ᱠᱷᱚᱱ ᱫᱚ ᱵᱟᱢ ᱞᱟᱜᱟᱣ ᱠᱟᱫᱟ, ᱥᱩᱠᱨᱤ ᱠᱷᱚᱱ ᱠᱟᱢᱟᱣ ᱠᱟᱛᱮ ᱜᱮ? ᱱᱚᱣᱟ ᱫᱚ ᱥᱩᱠᱨᱤ ᱠᱷᱚᱱ ᱠᱟᱢᱟᱣ ᱠᱟᱛᱮ ᱜᱮ, ᱥᱩᱠᱨᱤ ᱨᱮᱜᱮ ᱚᱱᱟ ᱯᱚᱭᱥᱟᱧ ᱞᱟᱜᱟᱣ ᱤᱫᱤ ᱠᱮᱫᱟ᱾ ᱛᱚ ᱫᱮᱞᱟ ᱢᱟᱲᱟᱝ ᱥᱮᱫ ᱵᱚᱱ ᱠᱩᱞᱤᱭᱮᱭᱟ, ᱪᱮᱫ ᱥᱩᱠᱨᱤ ᱠᱚ ᱡᱟᱦᱟᱸ ᱵᱟᱦᱟ ᱥᱚᱨᱦᱟᱭ ᱨᱮᱜᱮᱢ ᱟᱹᱠᱷᱨᱤᱧ ᱠᱚ ᱛᱟᱦᱮᱱᱟ ᱥᱮ ᱮᱴᱟᱜ ᱫᱤᱱ ᱦᱚᱸᱢ ᱟᱹᱠᱷᱨᱤᱧ ᱠᱚ ᱛᱟᱦᱮᱱᱟ? ᱮᱴᱟᱜ ᱫᱤᱱ ᱦᱚᱸ, ᱵᱟᱦᱟ ᱥᱚᱦᱨᱟᱭ ᱮᱴᱟᱜ ᱫᱤᱱ, ᱡᱮᱭᱥᱮ ᱵᱟᱯᱞᱟ ᱵᱤᱦᱟᱹ ᱠᱚᱨᱮ ᱡᱟᱦᱟᱸᱭ ᱜᱮ ᱡᱟᱦᱟᱱᱟᱜ ᱫᱚᱨᱠᱟᱨ, ᱡᱮᱭᱥᱮ ᱵᱚᱸᱜᱟ ᱵᱩᱨᱩ, ᱟᱵᱚ ᱫᱚ ᱫᱚᱢᱮ ᱵᱚᱱ ᱵᱚᱸᱜᱟᱜ ᱛᱟᱦᱮᱱᱟ᱾ ᱟᱥᱟᱲ ᱨᱮᱠᱚ ᱵᱚᱸᱜᱟᱜ ᱛᱟᱦᱮᱱᱟ, ᱡᱮᱭᱥᱮ ᱥᱚᱨᱟᱵᱚᱱ ᱨᱮ ᱥᱮ᱾ ᱥᱩᱠᱨᱤ ᱠᱚ ᱟᱹᱰᱤ ᱠᱚ ᱵᱚᱸᱜᱟᱜᱼᱟ, ᱛᱚ ᱩᱱᱠᱩ ᱵᱚᱸᱜᱟ ᱞᱟᱹᱜᱤᱫ ᱦᱮᱸᱫᱮ ᱱᱤᱪᱷᱚᱨᱟ ᱠᱚ ᱠᱷᱚᱡᱚᱜᱼᱟ᱾ ᱩᱱᱠᱩ ᱠᱚ ᱦᱚᱯᱚᱱᱤᱧ ᱫᱚᱦᱚ ᱠᱚᱣᱟ, ᱩᱱᱠᱩ ᱠᱚᱧ ᱮᱢᱟ ᱠᱚ ᱛᱟᱦᱮᱱᱟ᱾ ᱟᱨ ᱡᱟᱦᱟᱸᱭ ᱠᱚᱜᱮ ᱟᱹᱥᱩᱞ ᱠᱚᱣᱟ ᱠᱚ, ᱡᱮᱭᱥᱮ TND ᱱᱟᱥᱟᱞ ᱠᱚ, ᱤᱧ ᱵᱟᱦᱨᱮ ᱠᱷᱚᱱ ᱤᱧ ᱟᱹᱜᱩ ᱫᱟᱲᱮᱭᱟᱠᱚᱣᱟ, ᱩᱱᱠᱩᱧ ᱮᱢᱟ ᱠᱚᱣᱟ᱾ ᱢᱚᱛᱞᱚᱵ ᱟᱢ ᱴᱷᱮᱱ ᱡᱩᱫᱤ ᱠᱚ ᱦᱤᱡᱩᱜᱼᱟ ᱡᱟᱦᱟᱸᱭ, ᱟᱨ ᱢᱚᱛᱞᱚᱵ ᱠᱷᱟᱹᱥᱤ ᱠᱚᱠᱚ ᱠᱷᱚᱡᱚᱜᱼᱟ, ᱦᱚᱯᱚᱱ ᱠᱚᱠᱚ ᱠᱷᱚᱡᱚᱜᱼᱟ, ᱛᱚ ᱟᱢᱮᱢ ᱟᱹᱜᱩ ᱫᱟᱲᱮᱭᱟᱠᱚᱣᱟ? ᱟᱹᱜᱩ ᱫᱟᱲᱮᱭᱟᱠᱚᱣᱟᱧ ᱥᱚᱵ᱾ ᱛᱚ ᱱᱚᱜᱼᱚᱭ ᱱᱚᱰᱮ ᱦᱚᱸ ᱱᱩᱭᱟᱜ ᱱᱚᱢᱵᱚᱨᱤᱧ ᱮᱢᱟ ᱯᱮ ᱠᱟᱱ ᱛᱟᱵᱚᱱᱟ ᱰᱤᱥᱠᱨᱤᱯᱥᱚᱱ ᱨᱮᱦᱚᱸ, ᱟᱨ ᱱᱚᱜᱼᱚᱭ ᱱᱚᱰᱮ ᱥᱠᱨᱤᱱ ᱨᱮᱦᱚᱸ ᱯᱮ ᱧᱮᱞ ᱫᱟᱲᱮᱭᱟᱜ ᱠᱟᱱᱟ᱾ ᱛᱚ ᱡᱟᱦᱟᱸ ᱛᱤᱥ ᱜᱮ ᱥᱩᱠᱨᱤ ᱨᱮᱱᱟᱜ ᱞᱟᱹᱠᱛᱤ ᱯᱟᱲᱟᱣ ᱯᱮᱭᱟ, ᱛᱚ ᱱᱩᱭ ᱴᱷᱮᱱ ᱯᱮ ᱡᱳᱜᱟᱡᱳᱜᱽ ᱫᱟᱲᱮᱭᱟᱜᱼᱟ᱾ ᱱᱩᱭ ᱵᱚᱭᱦᱟ ᱴᱷᱮᱱ ᱟᱭᱢᱟ ᱫᱤᱱ ᱠᱷᱚᱱ ᱟᱹᱰᱤ ᱟᱭᱢᱟ ᱥᱩᱠᱨᱤ ᱢᱮᱱᱟᱜ ᱠᱚᱣᱟ, ᱥᱮ ᱵᱟᱝ ᱠᱚ ᱛᱟᱦᱮᱱ ᱨᱮᱦᱚᱸ ᱱᱩᱭᱮ ᱡᱳᱜᱟᱡᱳᱜᱽ ᱫᱟᱲᱮᱭᱟᱯᱮ ᱡᱟᱦᱟᱸ ᱠᱷᱚᱱ, ᱦᱮᱸ ᱥᱮ ᱵᱟᱝ? ᱛᱚ ᱫᱮᱞᱟ ᱦᱟᱸᱜ ᱩᱱᱤᱭᱟᱜ ᱜᱩᱫᱽᱲᱤ ᱨᱮ ᱪᱤᱞᱤ ᱪᱤᱞᱤ ᱥᱩᱠᱨᱤ ᱢᱮᱱᱟᱜ ᱠᱚᱣᱟ, ᱪᱤᱞᱤ ᱠᱚ ᱵᱟᱝ, ᱚᱱᱟ ᱠᱚᱵᱚᱱ ᱧᱮᱞ ᱞᱮᱠᱚ ᱛᱟᱭ ᱜᱮ᱾ ᱛᱚ ᱫᱮᱞᱟ, ᱩᱫᱩᱜ ᱟᱵᱚᱱᱟᱭ᱾ ᱛᱤᱱᱟᱹᱜ ᱱᱚᱰᱮ ᱨᱩᱢ ᱢᱮᱱᱟᱜ ᱛᱟᱢᱟ? ᱱᱚᱣᱟ ᱨᱩᱢ ᱫᱚ ᱯᱮᱭᱟ ᱢᱮᱱᱟᱜᱼᱟ᱾ ᱯᱮᱭᱟ ᱢᱮᱱᱟᱜᱼᱟ᱾ ᱛᱚ ᱫᱮᱞᱟ ᱩᱫᱩᱜ ᱟᱞᱮ ᱢᱮ, ᱪᱤᱞᱤ ᱪᱤᱞᱤ ᱤᱭᱟᱹᱢ ᱫᱚᱦᱚ ᱠᱟᱜ ᱠᱚᱣᱟ, ᱩᱫᱩᱜ ᱠᱚᱢᱮ ᱚᱰᱤᱭᱮᱱᱥ᱾ ᱱᱟᱥᱟᱞ ᱵᱟᱝ? ᱛᱚ ᱫᱮᱞᱟ ᱵᱚᱱ ᱧᱮᱞ ᱠᱚᱣᱟ ᱱᱟᱥᱟᱞ᱾ ᱛᱚ ᱠᱮᱢᱮᱨᱟᱢᱮᱱ ᱦᱤᱡᱩᱜ ᱛᱟᱵᱚᱱ ᱢᱮ᱾ ᱱᱚᱸᱰᱮ ᱦᱤᱡᱩᱜ ᱛᱟᱵᱚᱱ ᱢᱮ᱾ ᱦᱟᱱᱛᱮ ᱠᱷᱚᱱ ᱩᱫᱩᱜ ᱠᱚᱢᱮ᱾ ᱛᱚ ᱱᱚᱰᱮ ᱪᱤᱞᱤ ᱪᱤᱞᱤ ᱢᱮᱱᱟᱜ ᱠᱚ ᱛᱟᱢᱟ? ᱱᱩᱠᱤᱱ ᱫᱚ ᱧᱮᱞᱚᱜ ᱠᱟᱱᱟ ᱠᱤᱱ, ᱱᱩᱠᱤᱱ ᱩᱫᱩᱜ ᱠᱤᱱ ᱢᱮ, ᱱᱩᱠᱤᱱ ᱵᱟᱨᱭᱟ᱾ ᱱᱩᱠᱤᱱ T&D ᱠᱟᱱᱟ ᱠᱤᱱ ᱱᱩᱠᱤᱱ ᱫᱚ᱾ ᱩᱱᱤ ᱦᱚᱸ T&D ᱠᱟᱱ ᱜᱮᱭᱟ᱾ ᱟᱨ ᱩᱱᱤᱴᱟᱜ T&D᱾ ᱦᱮᱸ, ᱩᱱᱤ ᱦᱚᱸ T&D ᱠᱟᱱᱟ᱾ ᱱᱩᱭ ᱢᱟ ᱦᱟᱸᱜ ᱟᱹᱰᱤ ᱞᱟᱹᱴᱩ ᱧᱮᱞᱚᱜ ᱠᱟᱱ, ᱛᱤᱱᱟᱹᱜ ᱜᱟᱱ ᱦᱩᱭᱩᱜᱼᱟ ᱱᱩᱭ? ᱱᱩᱭ ᱠᱚᱢ ᱥᱮ ᱠᱚᱢ 1.5 ᱠᱩᱭᱤᱱᱴᱟᱞ ᱜᱟᱱ ᱦᱩᱭᱩᱜᱼᱟᱭ᱾ 1.5 ᱠᱩᱭᱤᱱᱴᱟᱞ ᱜᱟᱱ᱾ ᱛᱚ ᱱᱩᱭ ᱠᱟᱹᱴᱤᱡ ᱠᱷᱚᱱ ᱜᱮᱢ ᱟᱹᱜᱩ ᱞᱮᱫᱮᱭᱟ ᱥᱮ ᱱᱚᱰᱮ ᱜᱮ ᱦᱚᱯᱚᱱ ᱞᱮᱱ ᱛᱟᱢᱟ? ᱱᱩᱭ ᱫᱚ ᱞᱟᱹᱴᱩ ᱜᱤᱧ ᱟᱹᱜᱩ ᱠᱟᱫᱮᱭᱟ᱾ ᱛᱚ ᱡᱟᱱᱠᱟᱨᱤ ᱞᱮ ᱠᱩᱞᱤ ᱢᱮᱭᱟ, ᱡᱟᱦᱟᱸᱭ ᱠᱚ ᱧᱮᱞᱮᱫ ᱠᱟᱱ ᱧᱮᱧᱮᱞᱤᱭᱟᱹ ᱯᱮᱲᱟ ᱠᱚ, ᱚᱰᱤᱭᱮᱱᱥ ᱠᱚᱠᱚ ᱵᱟᱲᱟᱭ ᱧᱟᱢ, T&D ᱫᱚ ᱛᱤᱱᱟᱹᱜ ᱜᱟᱱ ᱛᱮ, ᱛᱤᱱᱟᱹᱜ ᱫᱤᱱ ᱨᱮ ᱛᱤᱱᱟᱹᱜ ᱠᱚ ᱞᱟᱹᱴᱩᱜ ᱛᱟᱦᱮᱱᱟ ᱞᱟᱜᱽᱵᱷᱟᱜᱽ? T&D ᱨᱮ ᱢᱟᱱᱮ ᱩᱱᱠᱩᱢ ᱡᱚᱢ ᱦᱚᱪᱚ ᱞᱮᱠᱚ ᱠᱷᱟᱡ ᱪᱮᱫ ᱞᱮᱠᱟ ᱠᱟᱱᱟ, ᱡᱚᱢ ᱦᱚᱪᱚ ᱠᱟᱱᱟ᱾ ᱢᱟᱱᱮ ᱪᱮᱫ ᱞᱮᱠᱟᱢ ᱡᱚᱢ ᱦᱚᱪᱚ ᱠᱚᱣᱟ ᱚᱱᱠᱟ ᱠᱚ ᱞᱟᱹᱴᱩᱜᱼᱟ᱾ ᱡᱚᱢ ᱠᱚᱢ ᱮᱢᱟ ᱠᱚᱣᱟ ᱛᱚ ᱵᱟᱠᱚ ᱞᱟᱹᱴᱩᱜᱼᱟ᱾ ᱥᱩᱠᱨᱤ ᱫᱚ ᱠᱟᱱᱟ ᱡᱚᱢ ᱦᱚᱪᱚ ᱨᱮ᱾ ᱛᱤᱱᱟᱹᱜ ᱮᱢ ᱡᱚᱢ ᱦᱚᱪᱚᱭᱟ ᱤᱱᱟᱹᱜ ᱜᱮ ᱡᱚᱞᱫᱤ ᱞᱟᱹᱴᱩᱜᱼᱟᱭ᱾ ᱮᱱ ᱨᱮᱦᱚᱸ ᱡᱩᱫᱤ ᱮᱱᱨᱮᱦᱚᱸ ᱠᱚᱢ ᱥᱮ ᱠᱚᱢ ᱥᱟᱞ ᱨᱮ 120 ᱠᱤᱞᱳ ᱫᱷᱟᱹᱨᱤᱡ ᱛᱤᱭᱟᱹᱜᱟᱭ᱾ ᱥᱟᱞ ᱨᱮ? ᱢᱤᱫ ᱥᱟᱞ ᱨᱮ? ᱢᱤᱫ ᱥᱟᱞ ᱨᱮ᱾ ᱭᱟᱱᱤ ᱯᱟᱨ ᱢᱟᱹᱦᱱᱟᱹ ᱪᱮᱫ ᱞᱮᱠᱟ ᱠᱚ ᱞᱟᱹᱴᱩᱜ ᱛᱟᱦᱮᱱᱟ? ᱯᱟᱨ ᱢᱟᱹᱦᱱᱟᱹ ᱟᱜᱟᱨ ᱯᱷᱤᱰ ᱨᱮᱢ ᱪᱟᱞᱟᱜᱼᱟ, ᱯᱷᱤᱰ ᱨᱮᱢ ᱡᱚᱢ ᱦᱚᱪᱚᱭᱮᱭᱟ, ᱛᱚ 12 ᱠᱤᱞᱳ ᱵᱮᱥᱤᱜ ᱛᱟᱭᱟ᱾ ᱟᱜᱟᱨ ᱢᱤᱫ ᱢᱟᱹᱦᱱᱟᱹ ᱨᱮᱜᱮ 12 ᱠᱤᱞᱳ? ᱦᱮᱸ, ᱢᱤᱫ ᱢᱟᱹᱦᱱᱟᱹ ᱨᱮᱜᱮ 12 ᱠᱤᱞᱳ ᱵᱮᱥᱤᱜ ᱛᱟᱭᱟ᱾ ᱟᱜᱟᱨ ᱡᱩᱫᱤ ᱦᱳᱴᱮᱞ ᱵᱮᱥᱴ ᱮᱢ ᱡᱚᱢ ᱦᱚᱪᱚᱭᱮᱭᱟ, ᱛᱚ ᱚᱱᱟ ᱫᱚ 10 ᱠᱤᱞᱳ ᱢᱟᱹᱦᱱᱟᱹ ᱨᱮ ᱵᱮᱥᱤᱜ ᱛᱟᱭᱟ᱾ ᱟᱪᱪᱷᱟ᱾ ᱛᱚ ᱫᱮᱞᱟ ᱟᱨ ᱢᱤᱫᱴᱷᱮᱱ ᱩᱫᱩᱜ ᱠᱚᱵᱚᱱ, ᱟᱨ ᱢᱤᱫᱴᱮᱱ ᱢᱮᱱᱟᱜᱼᱟ ᱨᱩᱢ, ᱟᱨ ᱵᱟᱨᱭᱟ, ᱚᱱᱟ ᱵᱚᱱ ᱩᱫᱩᱜᱟ᱾ ᱫᱮᱞᱟ ᱱᱚᱛᱮ᱾ ᱚᱸᱰᱮ ᱢᱤᱫᱴᱮᱱ ᱮᱢ ᱫᱚᱦᱚ ᱠᱟᱫᱮᱭᱟ, ᱱᱩᱭ ᱫᱚ ᱦᱟᱸᱜ ᱪᱤᱞᱤ ᱠᱟᱱᱟᱭ ᱱᱩᱭ ᱫᱚ? ᱱᱩᱭ ᱫᱚ ᱞᱟᱞ ᱦᱳᱣᱟᱭᱤᱴ ᱠᱟᱱᱟᱭ᱾ ᱞᱟᱞ ᱦᱳᱣᱟᱭᱤᱴ? ᱛᱚ ᱱᱩᱭ ᱫᱚ ᱚᱠᱟ ᱠᱷᱚᱱᱮᱢ ᱟᱹᱜᱩ ᱠᱟᱫᱮᱭᱟ? ᱱᱩᱭ ᱦᱚᱸ ᱜᱳᱵᱤᱱᱯᱩᱨ ᱠᱷᱚᱱᱤᱧ ᱟᱹᱜᱩ ᱠᱟᱫᱮᱭᱟ᱾ ᱟᱪᱪᱷᱟ᱾ ᱢᱤᱫᱴᱮᱱ ᱜᱳᱵᱤᱱᱯᱩᱨ ᱨᱮ ᱢᱤᱫᱴᱮᱱ ᱯᱷᱟᱨᱢ ᱢᱮᱱᱟᱜ ᱛᱟᱭᱟ, ᱚᱸᱰᱮ ᱜᱤᱧ ᱠᱤᱨᱤᱧ᱾ ᱱᱩᱠᱩ ᱪᱮᱫ ᱞᱮᱠᱟ ᱠᱚ ᱞᱟᱹᱴᱩᱜᱼᱟ? ᱛᱤᱱᱟᱹᱜ ᱠᱚ ᱦᱚᱯᱚᱱ ᱠᱚᱣᱟ? ᱱᱩᱠᱩ ᱦᱚᱸ ᱦᱚᱯᱚᱱᱚᱜ ᱜᱮᱭᱟ ᱠᱚ, ᱱᱩᱠᱩ ᱦᱚᱸ 10-12 ᱠᱚ ᱦᱚᱯᱚᱱᱚᱜᱼᱟ᱾ ᱟᱨ ᱱᱚᱰᱮ ᱧᱮᱞᱮᱫ ᱠᱤᱱ ᱛᱟᱢᱟ ᱵᱟᱨᱭᱟ ᱜᱮ ᱦᱚᱯᱚᱱ ᱠᱟᱜ ᱠᱤᱱᱟᱹ᱾ ᱯᱩᱱᱭᱟ ᱦᱚᱯᱚᱱ ᱞᱮᱫ ᱠᱚᱣᱟ ᱥᱩᱨᱩ ᱵᱟᱨ ᱤᱭᱟᱹᱛᱮ, ᱟᱨ ᱵᱟᱨᱭᱟ ᱫᱚ ᱛᱮᱱ ᱜᱚᱡ ᱠᱮᱫ ᱠᱤᱱᱟᱭ᱾ ᱤᱱᱟᱹᱜ ᱞᱟᱹᱴᱩ ᱮᱸᱜᱟ ᱫᱚ᱾ ᱟᱪᱪᱷᱟ, ᱱᱤᱱᱟᱹᱜ ᱞᱟᱹᱴᱩ ᱱᱩᱭ ᱛᱤᱱᱟᱹᱜ ᱞᱟᱹᱴᱩ ᱜᱟᱱ ᱢᱮᱱᱟᱭᱟ, ᱞᱟᱜᱽᱵᱷᱟᱜᱽ ᱛᱤᱱᱟᱹᱜ ᱠᱮᱡᱤ ᱜᱟᱱ ᱢᱮᱱᱟᱭᱟ? ᱱᱩᱭ ᱠᱚᱢ ᱥᱮ ᱠᱚᱢ 120 ᱠᱤᱞᱳ ᱜᱟᱱ ᱦᱩᱭᱩᱜᱼᱟᱭ᱾ 120 ᱠᱤᱞᱳ ᱥᱩᱠᱨᱤ ᱯᱟᱹᱦᱤᱞ ᱵᱟᱨᱮ ᱦᱚᱯᱚᱱᱚᱜ ᱠᱟᱱᱟᱭ, ᱦᱮᱸ ᱥᱮ? ᱯᱟᱹᱦᱤᱞ ᱵᱟᱨᱮ ᱦᱚᱯᱚᱱᱚᱜ ᱠᱟᱱᱟᱭ᱾ ᱛᱚ ᱱᱩᱠᱩ ᱫᱚ ᱦᱟᱸᱜ ᱟᱹᱰᱤ ᱞᱮᱴ ᱛᱮᱜᱮ ᱠᱚ ᱦᱚᱯᱚᱱᱚᱜᱼᱟ, ᱢᱮᱱᱠᱷᱟᱱ ᱟᱢ ᱟᱹᱣᱨᱤ ᱦᱚᱯᱚᱱ ᱨᱮᱦᱚᱸ ᱱᱩᱭ ᱟᱪᱪᱷᱟ ᱠᱷᱟᱥᱟᱢ ᱥᱮᱞ ᱫᱟᱲᱮᱭᱟᱜᱼᱟ, ᱦᱮᱸ ᱥᱮ ᱵᱟᱝ? ᱴᱷᱤᱠ ᱜᱮᱭᱟ, ᱛᱚ ᱟᱨ ᱢᱤᱫᱴᱷᱮᱱ ᱢᱮᱱᱟᱜ ᱛᱟᱵᱚᱱᱟ, ᱚᱱᱟ ᱵᱚᱱ ᱩᱫᱩᱜᱟ ᱫᱮᱞᱟ᱾ ᱪᱤᱞᱤᱢ ᱞᱟᱹᱭ ᱠᱮᱫᱮᱭᱟ? ᱞᱟᱞ ᱦᱳᱣᱟᱭᱤᱴ᱾ ᱞᱟᱞ ᱦᱳᱣᱟᱭᱤᱴ᱾ ᱛᱚ ᱱᱚᱰᱮ ᱟᱨᱦᱚᱸ ᱢᱮᱱᱟᱜ ᱠᱚᱣᱟ ᱥᱩᱠᱨᱤ, ᱛᱚ ᱦᱤᱡᱩᱜ ᱛᱟᱵᱚᱱ ᱯᱮ᱾ ᱛᱚ ᱱᱚᱰᱮ ᱟᱨᱦᱚᱸ ᱥᱩᱠᱨᱤ ᱢᱮᱱᱟᱜ ᱠᱚᱣᱟ, ᱛᱚ ᱫᱮᱞᱟᱧ ᱩᱫᱩᱜ ᱟᱯᱮ ᱠᱟᱱ ᱛᱟᱵᱚᱱᱟ ᱦᱟᱸᱜ᱾ ᱛᱚ ᱱᱚᱰᱮ ᱫᱚ ᱪᱤᱞᱤ ᱪᱤᱞᱤᱢ ᱫᱚᱦᱚ ᱟᱠᱟᱫ ᱠᱚᱣᱟ ᱱᱩᱠᱩ? ᱱᱚᱰᱮ ᱫᱚ ᱢᱤᱫᱴᱮᱱ T&D ᱢᱮᱱᱟᱭᱟ, ᱩᱱᱤ ᱠᱩᱰᱤᱧ ᱫᱚᱦᱚ ᱠᱟᱫᱮᱭᱟ, T&D ᱠᱟᱱᱟᱭ᱾ ᱟᱨ ᱵᱟᱨᱭᱟ ᱢᱮᱱᱟᱜ ᱠᱤᱱᱟ ᱩᱱᱠᱤᱱ᱾ ᱮᱸᱜᱟ ᱡᱟᱦᱟᱸ ᱰᱮᱵᱽᱨᱟ ᱜᱮ ᱧᱮᱞᱚᱜ ᱠᱟᱱ? ᱩᱱᱤ ᱫᱚ ᱫᱚᱜᱽᱞᱟ ᱵᱟᱞᱟ ᱠᱟᱱᱟᱭ᱾ ᱫᱚᱜᱽᱞᱟ ᱢᱟᱱᱮ? ᱫᱚᱜᱽᱞᱟ, ᱟᱵᱚ ᱫᱚ ᱫᱚᱢᱮ ᱦᱚᱲ ᱠᱚ ᱵᱟᱲᱟᱭ ᱜᱮᱭᱟ, ᱫᱚᱜᱽᱞᱟ, ᱩᱱᱠᱩ T&D ᱞᱟᱹᱴᱩ ᱥᱩᱠᱨᱤ ᱥᱟᱛᱮ ᱠᱨᱚᱥ ᱡᱟᱦᱟᱸ ᱠᱚ ᱦᱩᱭᱩᱜ ᱠᱟᱱᱟ᱾ ᱟᱪᱪᱷᱟ᱾ ᱩᱱᱠᱩ ᱛᱷᱚᱲᱟ ᱢᱟᱱᱮ ᱫᱚᱜᱽᱞᱟ ᱨᱮᱠᱚ ᱦᱩᱭᱩᱜ ᱠᱟᱱᱟ, T&D ᱦᱚᱸ᱾ ᱨᱤᱭᱮᱞ ᱨᱮᱫᱚ ᱤᱭᱟᱹ ᱠᱟᱱ ᱜᱮᱭᱟᱭ, ᱫᱮᱦᱟᱛᱤ ᱠᱟᱱ ᱜᱮᱭᱟᱭ᱾ ᱫᱮᱦᱟᱛᱤ ᱠᱟᱱ ᱜᱮᱭᱟ, ᱫᱮᱦᱟᱛᱤ ᱢᱟᱱᱮ ᱠᱨᱚᱥᱚᱜ ᱠᱟᱱᱟ ᱠᱚ, ᱡᱮᱭᱥᱮ ᱱᱩᱠᱩ ᱜᱩᱰᱩ ᱴᱷᱮᱱ ᱠᱨᱚᱥ ᱦᱚᱪᱚ ᱠᱚᱣᱟ᱾ ᱛᱚ ᱢᱮᱱᱠᱷᱟᱱ ᱩᱱᱤ ᱫᱚ ᱢᱤᱰᱤᱭᱟᱢ ᱥᱟᱭᱤᱡᱽ ᱨᱮ ᱦᱩᱭᱩᱜᱼᱟᱭ᱾ ᱟᱪᱪᱷᱟ᱾ ᱛᱚ ᱱᱚᱰᱮ ᱯᱮᱭᱟᱢ ᱵᱮᱱᱟᱣ ᱠᱟᱫᱟ, ᱞᱟᱜᱽᱵᱷᱟᱜᱽ ᱛᱤᱱᱟᱹᱜ ᱜᱟᱱ ᱠᱷᱚᱨᱪᱟ ᱯᱟᱲᱟᱣ ᱟᱠᱟᱫ ᱢᱮᱭᱟ? ᱱᱚᱣᱟ ᱯᱮᱭᱟ ᱨᱮ ᱠᱚᱢ ᱥᱮ ᱠᱚᱢ 1.5 ᱞᱟᱠᱷ ᱜᱟᱱ ᱦᱩᱭᱩᱜᱼᱟ᱾ 1.5 ᱞᱟᱠᱷ ᱜᱟᱱ ᱵᱟᱝ? ᱛᱚ ᱛᱚ ᱟᱨ ᱢᱤᱫᱴᱮᱱ ᱠᱟᱛᱷᱟ ᱵᱚᱱ ᱠᱩᱞᱤᱭᱮᱭᱟ ᱠᱤ ᱱᱚᱸᱰᱮ ᱮᱠᱟᱭ ᱜᱮ ᱥᱩᱠᱨᱤᱢ ᱫᱚᱦᱚ ᱟᱠᱟᱫ ᱠᱚᱣᱟ ᱥᱮ ᱟᱨᱦᱚᱸ ᱢᱮᱱᱟᱜ ᱠᱚᱛᱟᱢᱟ? ᱟᱨᱦᱚᱸ ᱢᱮᱱᱟᱜ ᱠᱚᱣᱟ ᱦᱟᱱᱛᱮ ᱨᱮ, ᱡᱟᱦᱟᱸ ᱢᱟᱨᱮ ᱞᱟᱦᱟᱧ ᱫᱚᱦᱚ ᱞᱮᱫ ᱠᱚᱣᱟ, ᱱᱚᱸᱰᱮ ᱫᱚ ᱱᱟᱣᱟ ᱜᱤᱧ ᱵᱮᱱᱟᱣ ᱠᱟᱫᱟ ᱥᱮ, ᱡᱟᱦᱟᱸ ᱫᱚ ᱢᱟᱫ ᱛᱮᱧ ᱮᱥᱮᱫ ᱠᱟᱛᱮ ᱞᱟᱦᱟ ᱛᱮᱧ ᱫᱚᱦᱚ ᱞᱮᱫ ᱠᱚᱣᱟ, ᱚᱱᱠᱟ ᱢᱟᱫ ᱛᱮᱧ ᱮᱥᱮᱫ ᱞᱮᱫᱟ᱾ ᱛᱚ ᱫᱮᱞᱟ ᱵᱚᱱ ᱧᱮᱞ ᱛᱟᱭᱟ, ᱡᱟᱦᱟᱸ ᱨᱮ ᱢᱟᱫ ᱛᱮ ᱮᱥᱮᱫ ᱠᱟᱛᱮ ᱵᱮᱱᱟᱣ ᱞᱮᱫᱟ, ᱚᱸᱰᱮ ᱦᱚᱸᱵᱚᱱ ᱧᱮᱞ ᱛᱟᱭᱟ, ᱚᱸᱰᱮ ᱦᱚᱸ ᱥᱩᱠᱨᱤ ᱢᱮᱱᱟᱜ ᱠᱚᱣᱟ᱾ ᱚᱸᱰᱮ ᱛᱤᱱᱟᱹᱜ ᱮᱢ ᱫᱚᱦᱚ ᱟᱠᱟᱫ ᱠᱚᱣᱟ? ᱚᱸᱰᱮ ᱢᱮᱱᱟᱭᱟ, ᱢᱤᱫᱴᱮᱱ ᱜᱮ ᱢᱮᱱᱟᱭᱟ, ᱠᱚᱢ ᱥᱮ ᱠᱚᱢ ᱢᱟᱱᱮ 12ᱴᱤ ᱦᱚᱯᱚᱱ ᱞᱮᱫ ᱠᱚᱣᱟ, ᱛᱚ ᱛᱮᱦᱮᱧ ᱜᱚᱡ ᱠᱮᱫ ᱠᱚᱣᱟ ᱯᱮᱭᱟ᱾ ᱩᱥᱠᱮ ᱵᱟᱫ ᱱᱤᱛᱚᱜ ᱱᱚᱴᱤ ᱠᱚ ᱵᱟᱧᱪᱟᱣ ᱟᱠᱟᱱ ᱛᱟᱭᱟ᱾ ᱩᱥᱠᱮ ᱵᱟᱫ ᱚᱸᱰᱮ ᱱᱤᱛᱚᱜ ᱢᱮᱱᱟᱜ ᱠᱚᱣᱟ, ᱯᱩᱱᱭᱟ ᱢᱮᱱᱟᱜ ᱠᱚᱣᱟ ᱞᱟᱹᱴᱩ ᱠᱚ᱾ ᱚᱱᱟ ᱱᱩᱭᱟᱜ ᱠᱟᱱ ᱜᱮᱭᱟ ᱱᱚᱣᱟ ᱦᱚᱸ, ᱚᱱᱮ ᱚᱸᱰᱮ ᱫᱚ ᱵᱟᱠᱚ ᱥᱟᱦᱚᱵ ᱛᱟᱭ ᱛᱟᱦᱮᱱᱟ, ᱚᱱᱟᱛᱮ ᱟᱨᱦᱚᱸ ᱢᱤᱫᱴᱮᱱᱮ ᱵᱮᱱᱟᱣ ᱠᱟᱫᱟ, ᱡᱟᱦᱟᱸ ᱞᱮᱠᱟ ᱧᱮᱞ ᱫᱟᱲᱮᱭᱟᱜ ᱠᱟᱱᱟ ᱯᱮ᱾ ᱛᱚ ᱩᱫᱩᱜ ᱠᱚᱢᱮ ᱠᱮᱢᱮᱨᱟᱢᱮᱱ ᱱᱚᱛᱮ᱾ ᱛᱚ ᱢᱩᱪᱟᱹᱫ ᱨᱮ ᱱᱩᱭ ᱵᱚᱭᱦᱟ ᱵᱚᱱ ᱠᱩᱞᱤᱭᱮᱭᱟ ᱠᱤ ᱥᱩᱠᱨᱤ ᱟᱹᱥᱩᱞ ᱨᱮᱢᱟ ᱦᱟᱸᱜ ᱧᱮᱞ ᱠᱮᱫ ᱢᱮᱭᱟᱞᱮ, ᱵᱷᱤᱰᱤᱭᱳ ᱠᱚ ᱦᱟᱸᱜ ᱧᱮᱞ ᱠᱮᱫᱟᱞᱮ ᱠᱤ ᱯᱩᱨᱟᱹ ᱜᱟᱱᱫᱟ ᱠᱚ ᱡᱚᱜ ᱥᱟᱯᱷᱟ ᱵᱟᱲᱟ ᱦᱩᱭᱩᱜ ᱛᱟᱢᱟ, ᱜᱩᱫᱽᱲᱤ ᱠᱚ ᱥᱟᱯᱷᱟ ᱦᱩᱭᱩᱜ ᱛᱟᱢᱟ, ᱛᱚ ᱦᱤᱨᱠᱷᱟᱹ ᱵᱟᱢ ᱵᱩᱡᱽ ᱛᱟᱦᱮᱱᱟ? ᱦᱤᱨᱠᱷᱟᱹ ᱫᱚ ᱵᱟᱹᱧ ᱵᱩᱡᱽ ᱛᱟᱦᱮᱱᱟ, ᱪᱮᱫᱟᱜ ᱥᱮ ᱟᱵᱚ ᱫᱚ ᱫᱤᱠᱩ ᱠᱚ ᱟᱹᱥᱩᱞᱮᱫ ᱠᱚᱣᱟ, ᱫᱤᱠᱩ ᱠᱚ ᱥᱟᱯᱷᱟᱭᱮᱫᱟ, ᱩᱱᱠᱩ ᱫᱚᱠᱚ ᱥᱟᱯᱷᱟᱭᱮᱫ ᱜᱮᱭᱟ᱾ ᱛᱚ ᱤᱧ ᱦᱚᱸᱧ ᱢᱮᱱᱫᱟ ᱠᱟᱪᱲᱟ ᱫᱚ ᱥᱟᱯᱷᱟ ᱫᱚ ᱦᱩᱭᱩᱜ ᱜᱮᱭᱟ, ᱡᱮᱭᱥᱮ ᱚᱱᱟ ᱡᱚᱜ ᱥᱟᱯᱷᱟ ᱜᱩᱨᱤᱡ ᱠᱚ ᱜᱤᱰᱤ ᱦᱩᱭᱩᱜ ᱠᱟᱱ ᱜᱮᱭᱟ᱾ ᱟᱨ ᱜᱩᱨᱤᱡ ᱜᱤᱰᱤ ᱫᱚ ᱵᱟᱹᱧ ᱦᱤᱨᱠᱷᱟᱹᱜᱼᱟ, ᱪᱮᱠᱟ ᱞᱤᱧ ᱦᱤᱨᱠᱷᱟᱹᱜᱼᱟ? ᱵᱤᱡᱽᱱᱮᱥ ᱠᱟᱱᱟ ᱢᱤᱫᱴᱮᱱ, ᱯᱚᱭᱥᱟ ᱠᱟᱢᱟᱣ ᱞᱟᱹᱜᱤᱫ ᱫᱚ ᱟᱵᱚ ᱵᱟᱦᱨᱮ ᱫᱤᱥᱚᱢ ᱵᱚᱱ ᱪᱟᱞᱟᱜ ᱠᱟᱱᱟ, ᱠᱟᱹᱢᱤᱭ ᱫᱟᱵᱚᱱ᱾ ᱢᱚᱛᱞᱚᱵ ᱦᱩᱫᱤᱥ ᱫᱟᱲᱮᱭᱟᱜ ᱠᱟᱱᱟ ᱵᱚᱱ, ᱱᱩᱭ ᱵᱚᱭᱦᱟ ᱟᱹᱰᱤ ᱢᱟᱨᱟᱝ ᱢᱳᱴᱤᱵᱷᱮᱥᱚᱱ ᱠᱟᱛᱷᱟ ᱠᱤ ᱫᱤᱠᱩ ᱡᱚᱠᱷᱚᱱ ᱠᱚ ᱡᱚᱜ ᱥᱟᱯᱷᱟ ᱫᱟᱲᱮᱭᱟᱜᱼᱟ, ᱩᱱᱠᱩ ᱠᱚ ᱟᱹᱥᱩᱞ ᱫᱟᱲᱮᱭᱟᱠᱚᱣᱟ, ᱛᱚ ᱟᱵᱚ ᱪᱮᱫᱟᱜ ᱵᱟᱵᱚᱱ ᱟᱹᱥᱩᱞ ᱫᱟᱲᱮᱭᱟᱠᱚᱣᱟ? ᱟᱪᱪᱷᱟ, ᱯᱩᱨᱟᱹ ᱵᱚᱪᱷᱚᱨ ᱨᱮ ᱛᱤᱱᱟᱹᱜ ᱜᱟᱱ ᱠᱷᱟᱹᱥᱤ ᱥᱮ ᱡᱟᱦᱟᱸ ᱞᱟᱹᱴᱩ ᱥᱩᱠᱨᱤᱢ ᱢᱮᱱ ᱫᱟᱲᱮᱭᱟᱜᱼᱟ ᱵᱚᱱ, ᱛᱤᱱᱟᱹᱜ ᱜᱟᱱᱮᱢ ᱟᱹᱠᱷᱨᱤᱧ ᱠᱚ ᱛᱟᱦᱮᱱᱟ ᱞᱟᱜᱽᱵᱷᱟᱜᱽ ᱨᱮ? ᱵᱚᱪᱷᱚᱨ ᱨᱮ ᱠᱚᱢ ᱥᱮ ᱠᱚᱢ ᱥᱟᱛ ᱟᱴ ᱴᱤ ᱫᱚ ᱠᱷᱟᱹᱥᱤ ᱫᱚᱧ ᱟᱹᱠᱷᱨᱤᱧ ᱠᱚᱜᱮᱭᱟ᱾ ᱢᱚᱛᱞᱚᱵ ᱴᱳᱴᱟᱞ? ᱠᱷᱟᱹᱥᱤ ᱢᱟᱱᱮ ᱵᱚᱪᱷᱚᱨ ᱨᱮ, ᱢᱚᱛᱞᱚᱵ ᱤᱭᱟᱹ ᱨᱮ, ᱢᱟᱱᱮ ᱥᱚᱦᱨᱟᱭ ᱨᱮ, ᱵᱚᱪᱷᱚᱨ ᱨᱮᱫᱚ ᱵᱟᱝ᱾ ᱦᱮᱸ, ᱟᱨ ᱢᱚᱛᱞᱚᱵ ᱟᱨ ᱡᱩᱫᱤ ᱯᱩᱨᱟᱹᱧ ᱢᱮᱱᱠᱷᱟᱱ ᱥᱚᱦᱨᱟᱭ ᱟᱨ ᱯᱩᱨᱟᱹ ᱫᱤᱱ ᱢᱤᱞᱟᱹ ᱠᱟᱛᱮ ᱠᱤ ᱮᱭᱥᱮ ᱫᱤᱱ ᱵᱟᱦᱟ ᱥᱚᱦᱨᱟᱭ ᱥᱟᱱᱟᱢ ᱯᱩᱨᱟᱹ ᱫᱤᱱ ᱨᱮ ᱞᱟᱜᱽᱵᱷᱟᱜᱽ? ᱞᱟᱜᱽᱵᱷᱟᱜᱽ ᱚᱱᱠᱟ 15-20 ᱴᱤ ᱠᱚ ᱦᱩᱭᱩᱜᱼᱟ᱾ 15-20 ᱴᱤ ᱠᱷᱟᱹᱥᱤ ᱟᱹᱠᱷᱨᱤᱧ ᱠᱚ ᱛᱟᱦᱮᱱᱟ᱾ ᱛᱚ ᱵᱩᱡᱽ ᱯᱮ ᱥᱩᱠᱨᱤ ᱟᱹᱥᱩᱞ ᱛᱤᱱᱟᱹᱜ ᱜᱮ ᱢᱳᱴᱤᱵᱷᱮᱥᱚᱱ ᱠᱟᱛᱷᱟ ᱠᱟᱱᱟ᱾ ᱛᱚ ᱱᱩᱭ ᱵᱚᱭᱦᱟ ᱥᱟᱛᱮ ᱡᱳᱜᱟᱡᱳᱜᱽ ᱛᱟᱵᱚᱱ ᱯᱮ᱾ ᱛᱚ ᱢᱩᱪᱟᱹᱫ ᱨᱮ ᱦᱟᱸᱜ ᱟᱹᱰᱤ ᱥᱟᱹᱨᱤᱜᱮ ᱱᱩᱭ ᱥᱟᱛᱮ ᱜᱟᱞᱢᱟᱨᱟᱣ ᱠᱟᱛᱮ ᱟᱹᱰᱤ ᱜᱮ ᱢᱳᱴᱤᱵᱷᱮᱥᱚᱱ ᱧᱟᱢᱚᱜ ᱠᱟᱱᱟ᱾ ᱛᱚ ᱢᱩᱪᱟᱹᱫ ᱨᱮ ᱱᱚᱣᱟ ᱵᱚᱱ ᱠᱩᱞᱤᱭᱮᱭᱟ ᱠᱤ ᱫᱤᱥᱚᱢ ᱦᱚᱲ ᱞᱟᱹᱜᱤᱫ ᱵᱟᱨ ᱠᱟᱛᱷᱟ ᱞᱟᱹᱭ ᱠᱚ ᱛᱟᱵᱚᱱ ᱢᱮ ᱥᱩᱠᱨᱤ ᱟᱹᱥᱩᱞ ᱞᱟᱹᱜᱤᱫ, ᱠᱤ ᱟᱹᱰᱤ ᱜᱟᱱ ᱦᱚᱲ ᱠᱚ ᱵᱚᱛᱚᱨᱚᱜᱼᱟ ᱠᱤ ᱨᱳᱜᱽ ᱮᱢᱟᱱ ᱦᱤᱡᱩᱜᱼᱟ ᱥᱮ ᱟᱭᱢᱟ ᱠᱩᱪ᱾ ᱛᱚ ᱢᱩᱪᱟᱹᱫ ᱠᱷᱚᱱ ᱞᱟᱹᱭ ᱠᱚᱢᱮ, ᱥᱩᱨᱩ ᱠᱷᱚᱱ ᱢᱩᱪᱟᱹᱫ ᱛᱚᱠ᱾ ᱟᱪᱪᱷᱟ, ᱛᱚᱵᱮ ᱥᱩᱠᱨᱤ ᱯᱮ ᱟᱹᱥᱩᱞ ᱠᱚ ᱛᱟᱵᱚᱱ ᱡᱟᱦᱟᱸᱭ ᱜᱮ, ᱛᱚ ᱥᱩᱠᱨᱤ ᱟᱹᱥᱩᱞ ᱫᱚ ᱱᱚᱝᱠᱟᱱ ᱠᱟᱱᱟ, ᱡᱮᱭᱥᱮ ᱩᱱᱤ ᱠᱤᱨᱤᱧ ᱠᱮᱫᱮᱭᱟᱢ, ᱡᱟᱦᱟᱸ ᱨᱮᱜᱮᱢ ᱫᱚᱦᱚᱭ, ᱩᱱᱤ ᱠᱟᱪᱲᱟ ᱡᱤᱱᱤᱥ ᱠᱟᱱᱟ ᱠᱚ ᱥᱮ᱾ ᱟᱢ ᱠᱟᱹᱴᱤᱡ ᱢᱟᱨᱟᱝ ᱡᱷᱚᱯᱲᱤ ᱦᱚᱸᱢ ᱵᱮᱱᱟᱣ ᱫᱟᱲᱮᱭᱟᱜᱼᱟ, ᱛᱟᱞᱮ ᱵᱷᱟᱹᱜᱽᱲᱟᱹᱜ ᱛᱮ ᱥᱮ ᱵᱩᱥᱩᱵ ᱛᱮᱢ ᱫᱟᱵ ᱫᱟᱲᱮᱭᱟᱜᱼᱟ᱾ ᱟᱨ ᱢᱟᱫ ᱛᱮᱢ ᱮᱥᱮᱫ ᱫᱟᱲᱮᱭᱟᱜᱼᱟ᱾ ᱡᱟᱹᱨᱩᱨᱤ ᱵᱟᱝ ᱠᱟᱱᱟ ᱥᱩᱨᱩ ᱨᱮᱜᱮ ᱯᱷᱚᱨᱚᱢ ᱵᱮᱱᱟᱣ ᱢᱮ ᱥᱮ ᱥᱮᱰ ᱵᱮᱱᱟᱣ ᱠᱚ ᱢᱮ᱾ ᱥᱩᱨᱩ ᱨᱮ ᱛᱟᱞᱮ ᱨᱮᱱᱟᱜ ᱵᱷᱟᱹᱜᱽᱲᱟᱹ ᱡᱟᱦᱟᱱᱟᱜ ᱛᱮᱜᱮ ᱵᱚᱞᱮ ᱫᱟᱵ ᱠᱟᱛᱮᱢ ᱵᱮᱱᱟᱣ ᱫᱟᱲᱮᱭᱟᱠᱚᱣᱟ᱾ ᱫᱟᱵ ᱠᱟᱛᱮᱢ ᱵᱮᱱᱟᱣ ᱫᱟᱲᱮᱭᱟᱠᱚᱣᱟ, ᱢᱟᱫ ᱛᱮ ᱮᱥᱮᱫ ᱠᱟᱛᱮᱢ ᱫᱚᱦᱚ ᱫᱟᱲᱮᱭᱟᱠᱚᱣᱟ᱾ ᱡᱟᱹᱨᱩᱨᱤ ᱵᱟᱝ ᱠᱟᱱᱟ, ᱫᱷᱤᱨᱮ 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 ᱦᱩᱭᱩᱜ ᱜᱮᱭᱟ᱾ ᱢᱮᱱᱠᱷᱟᱱ ᱴᱨᱮᱱᱤᱝ ᱞᱟᱦᱟᱭ ᱯᱮ, ᱪᱮᱫᱟᱜ ᱥᱮ ᱴᱨᱮᱱᱤᱝ ᱞᱟᱦᱟ ᱫᱚ ᱵᱟᱠᱷᱟᱡ ᱫᱚ ᱜᱚᱡᱚᱜ ᱟᱠᱚ, ᱵᱟᱹᱲᱤᱡ ᱫᱤᱠᱠᱟᱛ ᱜᱮᱯᱮ ᱵᱩᱡᱟ᱾ ᱵᱟᱠᱷᱟᱱ ᱢᱚᱛᱞᱚᱵ ᱟᱹᱥᱩᱞ ᱯᱮ ᱢᱚᱱᱮᱭᱟ, ᱵᱟᱨᱭᱟ ᱯᱮᱭᱟ ᱯᱮ ᱟᱹᱜᱩ ᱠᱚᱣᱟ, ᱯᱷᱤᱨ ᱠᱚ ᱜᱚᱡ ᱞᱮᱱ ᱛᱟᱯᱮ ᱠᱷᱟᱱ ᱯᱷᱤᱨ ᱢᱚᱛᱞᱚᱵ ᱢᱳᱴᱤᱵᱷᱮᱥᱚᱱ ᱪᱟᱵᱟᱜ ᱛᱟᱢᱟ, ᱢᱚᱛᱞᱚᱵ ᱟᱫᱚ ᱵᱟᱝ ᱟᱹᱥᱩᱞ ᱥᱟᱱᱟᱣᱟ᱾ ᱵᱟᱝ ᱟᱹᱥᱩᱞ ᱥᱟᱱᱟ ᱢᱮᱭᱟ᱾ ᱛᱚ ᱟᱢ ᱨᱮᱱ ᱦᱚᱸᱠᱚ ᱜᱚᱡ ᱵᱟᱲᱟ ᱞᱮᱱ ᱜᱮᱭᱟ ᱞᱟᱦᱟ? ᱤᱧ ᱦᱚᱸ ᱞᱟᱦᱟ ᱠᱚ ᱜᱚᱡ ᱵᱟᱲᱟ ᱞᱮᱱ ᱛᱤᱧ ᱜᱮᱭᱟ᱾ ᱩᱥᱠᱮ ᱵᱟᱫ ᱤᱧ ᱵᱟᱹᱧ ᱵᱟᱹᱜᱤᱭᱮᱫ ᱛᱟᱦᱮᱱᱟ, ᱢᱮᱱᱫᱟᱹᱧ ᱯᱷᱮᱨᱤᱧ ᱟᱹᱥᱩᱞ ᱠᱚᱜᱮᱭᱟ, ᱯᱷᱮᱨᱤᱧ ᱟᱹᱥᱩᱞ ᱠᱚᱜᱮᱭᱟ, ᱚᱱᱠᱟ ᱟᱹᱥᱩᱞ ᱟᱹᱥᱩᱞ ᱛᱮ, ᱟᱹᱥᱩᱞ ᱟᱹᱥᱩᱞ ᱛᱮ ᱩᱥᱠᱮ ᱵᱟᱫ ᱡᱟᱱᱠᱟᱨᱤ ᱫᱷᱤᱨᱮ ᱫᱷᱤᱨᱮ ᱦᱩᱭᱱᱟ, ᱢᱮᱱᱫᱟᱹᱧ ᱴᱨᱮᱱᱤᱝ ᱞᱟᱹᱜᱤᱫ ᱤᱧ ᱦᱚᱸ᱾ ᱟᱨ ᱢᱩᱪᱟᱹᱫ ᱨᱮ ᱱᱚᱣᱟ ᱵᱚᱱ ᱠᱩᱞᱤᱭᱮᱭᱟ ᱠᱤ ᱨᱳᱜᱽ ᱫᱟᱹᱲ ᱞᱟᱹᱜᱤᱫ ᱢᱟ ᱦᱟᱸᱜ ᱱᱩᱭ ᱥᱟᱛᱮ ᱡᱳᱜᱟᱡᱳᱜᱽ ᱠᱟᱛᱮ ᱯᱮ ᱦᱮᱡ ᱠᱟᱛᱮ ᱯᱮ ᱡᱟᱱᱠᱟᱨᱤ ᱯᱮ ᱦᱟᱛᱟᱣ ᱫᱟᱲᱮᱭᱟᱜᱼᱟ ᱥᱮ ᱮᱴᱟᱜ ᱨᱮᱦᱚᱸ ᱯᱮ ᱴᱨᱮᱱᱤᱝ ᱫᱟᱲᱮᱭᱟᱜᱼᱟ᱾ ᱛᱚ ᱮᱴᱟᱜ ᱚᱯᱥᱮᱱ ᱟᱨ ᱚᱠᱟ ᱠᱚᱨᱮ ᱵᱚᱱ ᱥᱩᱭ ᱦᱚᱪᱚ ᱫᱟᱲᱮᱭᱟᱠᱚᱣᱟ ᱥᱩᱠᱨᱤ? ᱟᱨ ᱥᱩᱭ ᱫᱚ ᱡᱮᱭᱥᱮ ᱵᱞᱚᱠ ᱨᱮ ᱢᱮᱱᱟᱜ ᱠᱚᱣᱟ ᱰᱟᱠᱴᱚᱨ, ᱩᱱᱠᱩ ᱠᱚ ᱦᱚᱦᱚ ᱫᱟᱲᱮᱭᱟᱠᱚᱣᱟ, ᱩᱱᱠᱩ ᱠᱚ ᱥᱩᱭ ᱠᱚᱜᱮᱭᱟ᱾ ᱩᱱᱠᱩ ᱦᱚᱸ ᱤᱧ ᱞᱟᱦᱟ ᱫᱚ ᱤᱧ ᱦᱚᱸ ᱩᱱᱠᱩ ᱜᱤᱧ ᱦᱚᱦᱚ ᱠᱟᱱ ᱛᱟᱦᱮᱱᱟ ᱥᱩᱭ ᱞᱟᱹᱜᱤᱫ, ᱩᱱᱠᱩ ᱠᱚ ᱦᱤᱡᱩᱜ ᱠᱟᱱ ᱛᱟᱦᱮᱱ ᱜᱮᱭᱟ᱾ ᱩᱱᱠᱩ ᱜᱮᱠᱚ ᱢᱤᱛᱟᱹᱧ ᱠᱟᱱ ᱛᱟᱦᱮᱱᱟ, ᱢᱮᱱᱫᱟ, "ᱤᱱᱟᱹᱜ ᱥᱩᱠᱨᱤ ᱪᱮᱫᱟᱜ ᱮᱢ ᱵᱟᱧᱪᱟᱣ ᱠᱟᱜ ᱠᱚᱣᱟ?" ᱩᱥᱠᱮ ᱵᱟᱫ ᱠᱚ ᱞᱟᱹᱭ ᱟᱫᱤᱧᱟ, ᱢᱮᱱᱫᱟ, "ᱱᱚᱣᱟ ᱱᱚᱣᱟ ᱯᱟᱹᱴᱤ ᱦᱩᱭᱩᱜᱼᱟ᱾" ᱢᱮᱱᱫᱟᱹᱧ, "ᱦᱮᱸ, ᱛᱚ ᱚᱱᱟ ᱤᱭᱩᱴᱩᱵᱽ ᱨᱮᱧ ᱧᱮᱞ ᱛᱟᱦᱮᱱ ᱜᱮᱭᱟ, ᱱᱚᱣᱟ ᱱᱚᱣᱟ ᱠᱚ ᱢᱮᱱ ᱛᱟᱦᱮᱱᱟ᱾" ᱩᱥᱠᱮ ᱵᱟᱫ ᱩᱱᱠᱩ ᱜᱤᱧ ᱟᱹᱜᱩ ᱞᱮᱫ ᱠᱚᱣᱟ, ᱩᱥᱠᱮ ᱵᱟᱫ ᱠᱚ ᱥᱩᱭ ᱠᱮᱫ ᱠᱚᱣᱟ, ᱩᱥᱠᱮ ᱵᱟᱫ ᱠᱷᱟᱡ ᱫᱚ ᱵᱤᱢᱟᱨ ᱨᱮᱫᱚ ᱵᱟᱹᱧ ᱧᱟᱢ ᱠᱟᱜ ᱠᱚᱣᱟ᱾ ᱛᱚ ᱟᱹᱰᱤ ᱟᱹᱰᱤ ᱥᱟᱨᱦᱟᱣ ᱵᱚᱱ ᱪᱟᱞᱮᱭᱟ᱾ ᱪᱚᱞᱚ, ᱟᱞᱮ ᱟᱹᱰᱤ ᱢᱟᱨᱟᱝ ᱡᱟᱱᱠᱟᱨᱤᱢ ᱮᱢᱟᱫ ᱞᱮᱭᱟ᱾ ᱟᱨᱦᱚᱸ ᱢᱟᱲᱟᱝ ᱥᱮᱫ ᱡᱩᱫᱤ ᱱᱚᱝᱠᱟ ᱦᱩᱭᱩᱜ ᱠᱷᱟᱱ, ᱟᱨᱦᱚᱸ ᱡᱩᱫᱤ ᱟᱯᱮ ᱯᱮ ᱠᱚᱢᱮᱱᱴ ᱠᱷᱟᱱ, ᱟᱨᱦᱚᱸ ᱵᱮᱥ ᱵᱮᱥ ᱠᱟᱛᱷᱟ ᱠᱚᱢᱮᱱᱴ ᱛᱟᱞᱟᱛᱮ ᱞᱟᱹᱭ ᱯᱮ, ᱪᱮᱫ ᱠᱚᱵᱚᱱ ᱠᱩᱞᱤᱭᱮᱭᱟ, ᱟᱨᱦᱚᱸ ᱵᱷᱤᱰᱤᱭᱳ ᱵᱚᱱ ᱟᱹᱜᱩᱭᱟ ᱦᱟᱸᱜ ᱢᱟᱲᱟᱝ ᱥᱮᱫ᱾ ᱛᱚ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱠᱟᱱ ᱛᱟᱵᱚᱱᱟ᱾